ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱢᱩᱪᱟᱹᱫ ᱵᱷᱤᱰᱤᱭᱳ ᱠᱟᱱ ᱛᱤᱧᱟ᱾ ᱱᱚᱣᱟ ᱨᱤᱞᱮᱴᱮᱰ ᱵᱷᱤᱰᱤᱭᱳ ᱫᱚ ᱦᱟᱸᱜ ᱟᱫᱚ ᱟᱯᱮ ᱵᱟᱝᱯᱮ ᱟᱸᱡᱚᱢ ᱫᱟᱲᱮᱭᱟᱜᱼᱟ ᱤᱧᱟᱹᱜ ᱢᱚᱪᱟ ᱠᱷᱚᱡ ᱫᱚ᱾ ᱚᱱᱟ ᱠᱷᱟᱹᱛᱤᱨ ᱱᱚᱣᱟ ᱵᱷᱤᱰᱤᱭᱳ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱢᱩᱪᱟᱹᱫ ᱫᱷᱟᱣ ᱵᱟᱠᱷᱨᱟ᱾ ᱟᱨ ᱫᱚ ᱦᱟᱸᱜ ᱮᱴᱟᱜ ᱨᱚᱠᱚᱢ ᱵᱷᱤᱰᱤᱭᱳᱧ ᱟᱹᱜᱩᱭᱟ, ᱮᱱᱴᱟᱨᱴᱮᱱᱢᱮᱱᱴ ᱵᱷᱤᱰᱤᱭᱳᱧ ᱟᱹᱜᱩᱭᱟ, ᱟᱯᱮ ᱚᱱᱟ ᱠᱚᱫᱚ ᱦᱟᱸᱜ ᱯᱮ ᱧᱮᱞ ᱫᱟᱲᱮᱭᱟᱜᱼᱟ, ᱢᱚᱡᱟ ᱢᱚᱡᱽᱞᱤᱥ ᱵᱷᱤᱰᱤᱭᱳᱧ ᱟᱹᱜᱩᱭᱟ ᱦᱟᱸᱜ᱾ ᱢᱮᱱᱠᱷᱟᱱ ᱱᱚᱜᱼᱚᱭ ᱱᱚᱝᱠᱟᱱ ᱵᱷᱤᱰᱤᱭᱳ, ᱢᱟᱭᱟᱢ ᱞᱚᱞᱚ ᱞᱮᱠᱟᱱᱟᱜ ᱵᱷᱤᱰᱤᱭᱳ ᱫᱚ ᱟᱫᱚ ᱵᱟᱹᱧ ᱟᱹᱜᱩᱭᱟ᱾ ᱱᱚᱣᱟ ᱫᱚ ᱢᱩᱪᱟᱹᱫ ᱵᱷᱤᱰᱤᱭᱳ, ᱜᱟᱯᱟ ᱦᱟᱸᱜ ᱤᱞᱮᱠᱥᱚᱱ ᱢᱮᱱᱟᱜᱼᱟ ᱢᱚᱭᱩᱨᱵᱷᱚᱸᱡᱽ ᱨᱮ, ᱚᱱᱟ ᱠᱷᱟᱹᱛᱤᱨ ᱢᱩᱪᱟᱹᱫ ᱫᱷᱟᱣ ᱵᱟᱠᱷᱨᱟ ᱵᱷᱤᱰᱤᱭᱳᱧ ᱵᱮᱱᱟᱣᱮᱫᱼᱟ᱾ ᱱᱟᱥᱮᱱᱟᱜ ᱡᱩᱫᱤ ᱚᱠᱛᱚ ᱢᱮᱱᱟᱜᱼᱟ, ᱟᱸᱡᱚᱢ ᱛᱟᱵᱚᱱ ᱯᱮ, ᱟᱨ ᱫᱚ ᱚᱠᱛᱚ ᱵᱟᱹᱧ ᱠᱚᱭ ᱯᱮᱭᱟ᱾ ᱛᱟᱭᱚᱢ ᱵᱤᱫᱟᱹᱞ ᱫᱚ ᱟᱯᱮᱭᱟᱜ ᱢᱚᱱ ᱤᱪᱪᱷᱟ, ᱤᱧᱟᱹᱜ ᱵᱷᱤᱰᱤᱭᱳ ᱯᱮ ᱧᱮᱞᱟ ᱵᱟᱝ ᱯᱮ ᱧᱮᱞᱟ, ᱢᱮᱱᱠᱷᱟᱱ ᱱᱚᱜᱼᱚᱭ ᱱᱚᱣᱟ ᱫᱚ ᱧᱮᱞ ᱠᱟᱜ ᱯᱮ ᱟᱨ ᱥᱮᱭᱟᱨ ᱠᱟᱜ ᱛᱟᱵᱚᱱ ᱯᱮ ᱡᱟᱦᱟᱸᱭ ᱠᱚ ᱡᱩᱫᱤ ᱯᱮ ᱧᱮᱞᱮᱫᱼᱟ᱾ ᱛᱚ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱱᱤᱛᱚᱜ ᱠᱚ ᱛᱤᱸᱜᱩ ᱟᱠᱟᱱᱟ, ᱟᱭᱢᱟ ᱜᱟᱱ ᱦᱚᱲ ᱡᱷᱚᱛᱚ ᱱᱮᱛᱟ ᱢᱚᱱᱛᱨᱤ ᱥᱟᱞᱟᱜ ᱜᱮ ᱨᱟᱞᱤ ᱨᱮᱵᱚᱱ ᱪᱟᱞᱟᱜ ᱠᱟᱱᱟ᱾ ᱤᱧᱟᱹᱜ ᱢᱤᱫᱴᱟᱝ ᱠᱩᱠᱞᱤ ᱛᱟᱦᱮᱱᱟ, ᱪᱮᱫ ᱵᱚᱱ ᱧᱟᱢᱮᱫᱼᱟ? ᱨᱟᱞᱤ ᱨᱮᱵᱚᱱ ᱪᱟᱞᱟᱜ ᱠᱟᱱᱟ, ᱪᱮᱫ ᱵᱚᱱ ᱧᱟᱢᱮᱫᱼᱟ? ᱤᱧ ᱢᱤᱫ ᱫᱤᱱᱤᱧ ᱧᱮᱞ ᱠᱮᱫ ᱠᱚᱣᱟ ᱵᱟᱹᱨᱯᱟᱫᱟ ᱪᱮᱛᱟᱱ ᱨᱮ ᱡᱟᱦᱟᱸ ᱛᱤᱥ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱮᱴᱮᱨ ᱞᱮᱱᱟᱭ, ᱵᱟᱹᱦᱩ ᱠᱩᱲᱤ, ᱟᱭᱳ ᱦᱚᱲ, ᱦᱚᱯᱚᱱ ᱮᱨᱟ ᱞᱮᱠᱟᱱ ᱠᱚ, ᱢᱟᱱᱮ ᱠᱩᱲᱤ ᱜᱤᱫᱽᱨᱟᱹ ᱠᱚ ᱡᱟᱦᱟᱸᱭ ᱠᱚᱣᱟᱜ 18 ᱵᱚᱨᱥᱚ ᱪᱮᱛᱟᱱ ᱨᱮ ᱵᱚᱭᱚᱥ ᱦᱩᱭ ᱟᱠᱟᱱᱟ, ᱢᱟᱱᱮ ᱚᱱᱮ ᱚᱱᱠᱟᱱ ᱠᱚ ᱡᱷᱚᱛᱚ ᱞᱮᱰᱤᱡᱽ ᱥᱴᱟᱯ ᱯᱤᱠᱚᱯ ᱛᱮᱠᱚ ᱜᱚᱜ ᱤᱫᱤ ᱠᱟᱜ ᱠᱚᱣᱟ, ᱯᱤᱠᱚᱯ ᱨᱮᱠᱚ ᱞᱟᱫᱮᱭᱟ ᱠᱟᱱᱟ, ᱴᱷᱮᱞᱟ ᱯᱮᱞᱟ, ᱱᱟᱛᱮ ᱞᱚᱞᱚ ᱜᱮ ᱵᱩᱡᱷᱟᱹᱜ ᱠᱟᱱᱟ, ᱮᱱᱛᱮ ᱨᱮᱦᱚᱸ ᱨᱮᱰᱮᱫ ᱯᱮᱰᱮᱫ ᱠᱚ ᱪᱟᱞᱟᱣ ᱟᱠᱟᱱᱟ ᱚᱴᱳ ᱠᱚᱛᱮ, ᱯᱤᱠᱚᱯ ᱠᱚᱛᱮ᱾ ᱱᱤᱱᱟᱹᱜ ᱩᱭᱦᱟᱹᱨ ᱛᱟᱵᱚᱱ ᱯᱮ, ᱡᱟᱦᱟᱸᱭ ᱚᱸᱰᱮ ᱥᱯᱤᱪ ᱮ ᱮᱢᱟᱭ, ᱩᱱᱤ ᱫᱚ ᱮᱥᱤ ᱜᱟᱹᱰᱤ ᱛᱮ ᱦᱤᱡᱩᱜ ᱠᱟᱱᱟᱭ᱾ ᱱᱮᱛᱟ ᱢᱚᱱᱛᱨᱤ ᱫᱚ ᱡᱷᱚᱛᱚ ᱮᱥᱤ ᱜᱟᱹᱰᱤ ᱛᱮ, ᱟᱨ ᱯᱨᱚᱫᱷᱟᱱ ᱢᱚᱱᱛᱨᱤ ᱠᱚᱫᱚ ᱦᱮᱞᱤᱠᱚᱯᱴᱚᱨ ᱠᱚᱛᱮ, ᱢᱟᱱᱮ ᱩᱱᱟᱹᱜ ᱴᱟᱠᱟ ᱠᱷᱚᱨᱪᱚᱜ ᱠᱟᱱᱟ ᱟᱠᱚᱣᱟᱜ ᱯᱟᱹᱪᱷᱞᱟᱹ ᱨᱮ᱾ ᱩᱱᱠᱩ ᱦᱮᱡ ᱠᱟᱛᱮ ᱱᱚᱰᱮ ᱵᱷᱟᱥᱚᱱ ᱠᱚ ᱮᱢᱮᱜᱼᱟ᱾ ᱵᱷᱟᱥᱚᱱ ᱟᱸᱡᱚᱢ ᱵᱟᱠᱷᱨᱟ ᱡᱟᱦᱟᱸᱭ ᱟᱵᱚᱣᱟᱜ ᱵᱷᱳᱴ ᱛᱮ ᱩᱱᱠᱩ ᱠᱚ ᱡᱤᱛᱠᱟᱹᱨ ᱟᱠᱟᱱᱟ, ᱟᱵᱚ ᱫᱚ ᱨᱮᱰᱮᱫ ᱯᱮᱰᱮᱫ ᱚᱴᱳ ᱛᱮ, ᱴᱨᱟᱠᱴᱚᱨ ᱛᱮ, ᱯᱤᱠᱚᱯ ᱛᱮ, ᱴᱨᱟᱠ ᱛᱮ, ᱚᱱᱟ ᱠᱚᱛᱮᱢ ᱥᱮᱱᱚᱜ ᱠᱟᱱᱟ᱾ ᱛᱚᱵᱮ ᱛᱚᱯᱷᱟᱛ ᱧᱮᱞ ᱛᱟᱵᱚᱱ ᱯᱮ, ᱟᱵᱚ ᱵᱚᱱ ᱡᱤᱛᱠᱟᱹᱨᱮᱭᱟ, ᱟᱵᱚᱣᱟᱜ ᱠᱟᱹᱢᱤ ᱵᱟᱠᱷᱨᱟ ᱵᱚᱱ ᱡᱤᱛᱠᱟᱹᱨ ᱠᱮᱫᱮᱭᱟ, ᱩᱱᱤ ᱫᱚ ᱟᱨᱟᱢ ᱥᱮ ᱦᱤᱡᱩᱜ ᱠᱟᱱᱟᱭ ᱥᱤᱛᱩᱝ ᱨᱮᱦᱚᱸ᱾ ᱟᱯᱱᱟᱨ ᱫᱚ ᱯᱩᱨᱟᱹ ᱞᱚᱞᱚ ᱥᱤᱛᱩᱝ ᱨᱮ ᱯᱤᱠᱚᱯ ᱨᱮ ᱛᱟᱥᱮ ᱠᱚᱜ ᱢᱮ, ᱛᱟᱨᱯᱚᱨᱮ ᱪᱟᱞᱟᱜ ᱛᱮ ᱩᱱᱤᱭᱟᱜ ᱵᱷᱟᱥᱚᱱ ᱟᱸᱡᱚᱢ ᱢᱮ᱾ ᱱᱮᱜᱼᱮ ᱱᱤᱭᱟᱹ ᱯᱷᱚᱨᱚᱠ ᱦᱚᱸ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱮᱱᱛᱮ ᱨᱮᱦᱚᱸ ᱵᱚᱱ ᱫᱟᱹᱲ ᱥᱮᱱᱚᱜ ᱠᱟᱱ ᱜᱮᱭᱟ᱾ ᱵᱤᱡᱮᱯᱤ ᱨᱟᱞᱤᱭᱮᱜᱼᱟᱭ, ᱵᱤᱡᱮᱰᱤ ᱨᱟᱞᱤᱭᱮᱜᱼᱟᱭ, ᱪᱟᱞᱟᱜ ᱠᱟᱱᱟ ᱵᱚᱱ, ᱠᱷᱟᱹᱞᱤ ᱡᱚᱢ ᱢᱤᱫ ᱵᱮᱲᱟ ᱵᱚᱱ ᱧᱟᱢᱮᱜᱼᱟ᱾ ᱡᱚᱢᱟᱜ ᱵᱟᱹᱱᱩᱜᱼᱟ ᱚᱲᱟᱜ ᱨᱮ, ᱡᱚᱢᱟᱜ ᱢᱟ ᱢᱮᱱᱟᱜ ᱠᱟᱜ ᱜᱮᱭᱟ, ᱛᱚᱵᱮ ᱫᱚ ᱡᱚᱢ ᱠᱷᱟᱹᱛᱤᱨ ᱪᱮᱫᱟᱜ ᱵᱚᱱ ᱪᱟᱞᱟᱜ ᱠᱟᱱᱟ? ᱢᱤᱫᱴᱟᱝ ᱢᱩᱡᱽᱨᱤ ᱧᱟᱢᱚᱜᱼᱟ, ᱚᱱᱟ ᱢᱩᱡᱽᱨᱤ ᱪᱮᱫ ᱟᱵᱚ ᱠᱟᱹᱢᱤ ᱞᱮᱠᱷᱟᱱ ᱵᱟᱝ ᱧᱟᱢᱚᱜᱼᱟ? ᱧᱟᱢᱚᱜ ᱜᱮᱭᱟ᱾ ᱛᱚᱵᱮ ᱫᱚ ᱚᱸᱰᱮ ᱪᱟᱞᱟᱣ ᱠᱟᱛᱮᱫ ᱟᱵᱚ ᱪᱮᱫ ᱠᱷᱟᱹᱛᱤᱨ ᱵᱚᱱ ᱩᱱᱠᱩ ᱥᱟᱞᱟᱜ ᱵᱚᱱ ᱢᱮᱥᱟᱜ ᱠᱟᱱᱟ? ᱟᱵᱚ ᱵᱷᱟᱹᱜᱤ ᱴᱷᱤᱠ ᱵᱚᱱ ᱵᱟᱲᱟᱭᱟ, ᱟᱵᱚᱣᱟᱜ ᱵᱤᱨᱩᱫᱷ ᱛᱮ ᱩᱱᱠᱩ ᱠᱚ ᱠᱟᱹᱢᱤᱭᱮᱫᱼᱟ, ᱟᱵᱚᱣᱟᱜ ᱵᱷᱟᱹᱞᱟᱹᱭ ᱵᱟᱠᱷᱨᱟ ᱫᱚ ᱵᱟᱝ ᱠᱚ ᱠᱟᱹᱢᱤᱭᱮᱫᱼᱟ᱾ ᱨᱮᱸᱜᱮᱡ ᱦᱚᱲ ᱥᱮᱫᱟᱭ ᱠᱷᱚᱱ ᱡᱟᱦᱟᱸ ᱞᱮᱠᱟ ᱢᱮᱱᱟᱜ ᱵᱚᱱᱟ, ᱤᱱᱠᱟᱹ ᱨᱮᱸᱜᱮᱡ ᱜᱮ ᱢᱮᱱᱟᱜ ᱵᱚᱱᱟ᱾ ᱪᱮᱫᱟᱜ ᱵᱟᱝᱵᱚᱱ ᱠᱤᱥᱟᱹᱬ ᱫᱟᱲᱮᱭᱟᱜ ᱠᱟᱱᱟ? ᱩᱭᱦᱟᱹᱨ ᱠᱟᱜ ᱯᱮ ᱱᱟᱥᱮᱱᱟᱜ, ᱵᱷᱟᱹᱜᱤ ᱧᱚᱜ ᱩᱭᱦᱟᱹᱨ ᱛᱟᱵᱚᱱ ᱯᱮ, ᱪᱮᱫᱟᱜ ᱵᱟᱝᱵᱚᱱ ᱠᱤᱥᱟᱹᱬ ᱫᱟᱲᱮᱭᱟᱜ ᱠᱟᱱᱟ? ᱦᱚᱸ, ᱟᱯᱮ ᱯᱮ ᱞᱟᱹᱭᱟ ᱟᱞᱮ ᱟᱹᱛᱩ ᱨᱮ ᱢᱤᱢᱤᱫᱴᱟᱝ ᱦᱚᱲ ᱫᱚᱠᱚ ᱠᱤᱥᱟᱹᱬ ᱟᱠᱟᱱᱟ᱾ ᱦᱚᱸ, ᱠᱤᱥᱟᱹᱬ ᱟᱠᱟᱱᱟ ᱠᱚ, ᱤᱧ ᱦᱚᱸᱧ ᱯᱟᱹᱛᱭᱟᱹᱜᱼᱟ, ᱟᱞᱮ ᱟᱹᱛᱩ ᱨᱮᱦᱚᱸ ᱠᱤᱪᱷᱩ ᱜᱟᱱ ᱦᱚᱲ ᱫᱚᱠᱚ ᱠᱤᱥᱟᱹᱬ ᱟᱠᱟᱱᱟ, ᱟᱠᱚᱣᱟᱜ ᱤᱱᱠᱚᱢ ᱰᱷᱮᱨ ᱟᱠᱟᱱᱟ᱾ ᱚᱱᱟ ᱯᱟᱹᱪᱷᱞᱟᱹ ᱨᱮᱦᱚᱸ ᱢᱤᱫ ᱠᱟᱨᱚᱱ ᱢᱮᱱᱟᱜ ᱟᱠᱟᱫᱼᱟ᱾ ᱢᱤᱫᱴᱟᱝ ᱜᱮ ᱠᱟᱨᱚᱱ ᱢᱮᱱᱟᱜᱼᱟ, ᱢᱤᱫᱴᱟᱝ ᱜᱮ ᱥᱚᱞᱩᱥᱚᱱ ᱢᱮᱱᱟᱜᱼᱟ ᱫᱩᱱᱤᱭᱟᱹ ᱨᱮ ᱡᱩᱫᱤ ᱠᱤᱥᱟᱹᱬᱚᱜ ᱥᱟᱱᱟᱭᱮᱫ ᱢᱮᱭᱟ᱾ ᱟᱨ ᱚᱱᱟ ᱥᱚᱞᱩᱥᱚᱱ ᱫᱚ ᱦᱩᱭᱩᱜ ᱠᱟᱱᱟ ᱚᱞᱚᱜ ᱢᱮ, ᱚᱞ ᱯᱟᱲᱦᱟᱣ ᱛᱮ ᱥᱤᱠᱷᱱᱟᱹᱛᱚᱜ ᱢᱮ, ᱚᱞ ᱯᱟᱲᱦᱟᱣ ᱛᱮ ᱱᱚᱞᱮᱡᱽ ᱰᱷᱮᱨ ᱛᱟᱢ᱾ ᱡᱟᱦᱟᱸ ᱛᱤᱱᱟᱹᱜ ᱮᱢ ᱫᱟᱲᱮᱭᱟᱜ ᱠᱟᱱᱟ ᱩᱱᱟᱹᱜ ᱜᱮ ᱚᱞᱚᱜ ᱢᱮ, ᱛᱚᱵᱮ ᱡᱟᱭᱠᱤᱢ ᱠᱤᱥᱟᱹᱬᱚᱜᱼᱟ᱾ ᱪᱤᱠᱟᱹᱛᱮ? ᱱᱟᱥᱮᱱᱟᱜ ᱤᱧ ᱞᱟᱹᱭ ᱟᱯᱮ ᱠᱟᱱ ᱛᱟᱵᱚᱱᱟ᱾ ᱢᱤᱫ ᱦᱚᱲᱮ ᱚᱞ ᱠᱮᱜᱼᱟᱭ, ᱪᱟᱹᱠᱨᱤ ᱠᱮᱜᱼᱟᱭ, ᱛᱚᱵᱮ ᱢᱟ ᱩᱱᱤ ᱢᱟ ᱟᱨ ᱢᱟ ᱚᱵᱷᱟᱵᱽ ᱵᱟᱹᱱᱩᱜ ᱛᱟᱭᱟ᱾ ᱪᱟᱣᱞᱮ ᱦᱚᱸ ᱟᱡ ᱪᱟᱥ ᱦᱚᱸ ᱡᱟᱦᱟᱸᱭ ᱫᱟᱭᱤᱛᱛᱚᱭ ᱮᱢᱟ ᱠᱚ ᱨᱮᱦᱚᱸᱭ ᱪᱟᱥ ᱠᱟᱛᱮᱫ ᱦᱩᱲᱩᱭ ᱚᱸᱰᱮ ᱠᱷᱚᱱᱮ ᱟᱨᱡᱟᱣ ᱫᱟᱲᱮᱭᱟᱜᱼᱟᱭ᱾ ᱛᱟᱨᱯᱚᱨᱮ ᱪᱟᱣᱞᱮ ᱠᱟᱛᱮᱫ ᱩᱱᱤ ᱫᱟᱠᱟ ᱠᱚᱦᱚᱸ ᱢᱟᱱᱮ ᱵᱚᱨᱥᱚ ᱵᱚᱨᱥᱚᱭ ᱡᱚᱢ ᱫᱟᱲᱮᱭᱟᱜᱼᱟ, ᱪᱮᱫ ᱦᱚᱸ ᱮᱴᱠᱮᱴᱚᱬᱮ ᱵᱟᱹᱱᱩᱜᱼᱟ, ᱠᱤᱨᱤᱧ ᱨᱮᱱᱟᱜ ᱵᱟᱹᱱᱩᱜᱼᱟ᱾ ᱟᱪᱪᱷᱟ, ᱪᱟᱥ ᱡᱩᱫᱤ ᱵᱟᱝ ᱦᱩᱭᱩᱜ ᱠᱟᱱᱟ, ᱩᱱᱤ ᱵᱳᱨᱤᱝ ᱦᱚᱸᱭ ᱛᱟᱲᱟᱣ ᱫᱟᱲᱮᱭᱟᱜᱼᱟᱭ᱾ ᱟᱪᱪᱷᱟ, ᱚᱲᱟᱜ ᱫᱩᱣᱟᱹᱨ ᱡᱩᱫᱤ ᱵᱟᱝ ᱠᱮᱴᱮᱡ ᱛᱟᱭᱟ, ᱩᱱᱤ ᱠᱮᱴᱮᱡ ᱫᱟᱲᱮᱭᱟᱜᱼᱟᱭ᱾ ᱱᱚᱜᱼᱚᱭ ᱱᱚᱣᱟ ᱠᱚ ᱥᱤᱥᱴᱮᱢ, ᱩᱱᱤ ᱴᱷᱮᱱ ᱴᱟᱠᱟ ᱦᱮᱡ ᱮᱱᱠᱷᱟᱱ ᱫᱚ ᱡᱚᱛᱚᱱᱟᱜ ᱮ ᱪᱤᱠᱟᱹ ᱫᱟᱲᱮᱭᱟᱜᱼᱟ᱾ ᱟᱨ ᱢᱤᱫᱴᱟᱝ ᱚᱞ ᱯᱟᱲᱦᱟᱣ ᱠᱟᱛᱮ ᱪᱟᱹᱠᱨᱤ ᱵᱟᱭ ᱧᱟᱢ ᱠᱟᱜᱼᱟ, ᱩᱱᱤ ᱵᱤᱡᱽᱱᱮᱥᱟᱭ, ᱵᱤᱡᱽᱱᱮᱥ ᱞᱮᱠᱷᱟᱱ ᱜᱮ ᱤᱱᱠᱚᱢ ᱦᱮᱡ ᱮᱱᱟ, ᱤᱱᱠᱚᱢ ᱦᱮᱡ ᱮᱱᱠᱷᱟᱱ ᱜᱮ ᱟᱨᱦᱚᱸ ᱤᱱᱠᱟᱹ ᱜᱮ ᱚᱲᱟᱜ ᱫᱩᱣᱟᱹᱨ ᱠᱮᱴᱮᱡ ᱮᱱᱟ, ᱜᱟᱹᱰᱤ ᱢᱚᱴᱚᱨ ᱠᱤᱨᱤᱧ ᱠᱮᱜᱼᱟᱭ, ᱡᱚᱛᱚᱱᱟᱜ ᱪᱤᱠᱟᱹᱭᱮᱱᱟ, ᱨᱩᱣᱟᱹ ᱦᱟᱹᱥᱩ ᱨᱮ ᱯᱨᱟᱭᱵᱷᱮᱴ ᱦᱚᱥᱯᱤᱴᱟᱞ ᱨᱮᱦᱚᱸ ᱴᱨᱤᱴᱢᱮᱱᱴ ᱫᱟᱲᱮᱭᱟᱜᱼᱟᱭ ᱡᱩᱫᱤ ᱟᱡ ᱴᱷᱮᱱ ᱴᱟᱠᱟ ᱢᱮᱱᱟᱜᱼᱟ᱾ ᱟᱨ ᱚᱞ ᱯᱟᱲᱦᱟᱣ ᱛᱮ ᱩᱱᱤ ᱥᱤᱠᱷᱱᱟᱹᱛ ᱟᱠᱟᱱ ᱢᱟᱱᱮ ᱩᱱᱤ ᱫᱚ ᱵᱮᱠᱟᱨ ᱫᱚ ᱵᱟᱭ ᱛᱟᱦᱮᱱᱟ᱾ ᱚᱱᱟ ᱠᱷᱟᱹᱛᱤᱨ ᱢᱤᱫ ᱠᱟᱛᱷᱟᱧ ᱞᱟᱹᱭᱮᱜᱼᱟ, ᱚᱞ ᱠᱟᱛᱮ ᱫᱚᱦᱚᱭ ᱛᱟᱵᱚᱱ ᱯᱮ, ᱡᱟᱦᱟᱸ ᱛᱤᱱᱟᱹᱜ ᱦᱚᱲ ᱠᱚ ᱚᱞ ᱟᱠᱟᱱᱟ, 95% ᱦᱚᱲ ᱫᱚᱠᱚ ᱢᱟᱱᱮ ᱟᱠᱚᱣᱟᱜ ᱤᱱᱠᱚᱢ ᱰᱷᱮᱨ ᱟᱠᱟᱱᱟ᱾ ᱡᱟᱦᱟᱸ ᱞᱮᱠᱟ ᱠᱚ ᱛᱟᱦᱮᱸ ᱠᱟᱱᱟ ᱚᱱᱠᱟ ᱫᱚ ᱵᱟᱹᱱᱩᱜ ᱠᱚᱣᱟ, ᱟᱠᱚᱣᱟᱜ ᱚᱲᱟᱜ ᱫᱩᱣᱟᱹᱨ ᱠᱮᱴᱮᱡ ᱟᱠᱟᱱᱟ, ᱟᱠᱚᱣᱟᱜ ᱤᱱᱠᱚᱢ ᱦᱚᱸ ᱰᱷᱮᱨ ᱟᱠᱟᱱᱟ, 95%᱾ 5% ᱦᱚᱲ ᱜᱮ ᱠᱟᱸ ᱵᱷᱟᱸ ᱠᱚ ᱛᱟᱦᱮᱸ ᱠᱚᱜᱼᱟ, ᱩᱱᱠᱩ ᱫᱚ ᱤᱱᱠᱟᱹ ᱜᱮ ᱢᱮᱱᱟᱜ ᱠᱚᱣᱟ᱾ ᱢᱮᱱᱠᱷᱟᱱ ᱡᱟᱦᱟᱸᱭ ᱵᱟᱝ ᱠᱚ ᱚᱞ ᱯᱟᱲᱦᱟᱣ ᱟᱠᱟᱱᱟ, ᱩᱱᱠᱩ ᱫᱚ ᱩᱞᱴᱟᱹ, 5% ᱦᱚᱲ ᱠᱟᱸ ᱵᱷᱟᱸ ᱠᱚ ᱩᱱᱱᱚᱛᱤ ᱠᱟᱜᱼᱟ ᱟᱨ 95% ᱦᱚᱲ ᱫᱚ ᱤᱱᱠᱟᱹ ᱜᱮ ᱢᱮᱱᱟᱜ ᱠᱚᱣᱟ᱾ ᱚᱱᱟ ᱠᱷᱟᱹᱛᱤᱨ ᱨᱮᱸᱜᱮᱡ ᱦᱚᱲ ᱜᱮ ᱟᱵᱚ ᱫᱚ ᱡᱟᱦᱟᱸ ᱥᱮᱱ ᱜᱮᱢ ᱠᱚᱭᱚᱜᱟ, ᱨᱮᱸᱜᱮᱡ ᱦᱚᱲ ᱜᱮᱠᱚ ᱧᱮᱞᱚᱜᱼᱟ᱾ ᱠᱟᱨᱚᱱ ᱫᱚ ᱦᱩᱭᱩᱜ ᱠᱟᱱᱟ ᱱᱚᱜᱼᱚᱭ ᱚᱞ ᱯᱟᱲᱦᱟᱣ᱾ ᱚᱞ ᱯᱟᱲᱦᱟᱣ ᱨᱮ ᱟᱹᱰᱤ ᱵᱚᱱ ᱱᱟᱪᱟᱨᱟ᱾ ᱚᱞ ᱯᱟᱲᱦᱟᱣ ᱪᱮᱛᱟᱱ ᱨᱮ ᱥᱚᱨᱠᱟᱨ ᱵᱟᱭ ᱠᱟᱹᱢᱤᱭᱮᱫᱼᱟ᱾ ᱚᱞ ᱯᱟᱲᱦᱟᱣ ᱪᱮᱛᱟᱱ ᱨᱮ ᱱᱮᱛᱟ ᱢᱚᱱᱛᱨᱤ ᱵᱟᱝ ᱠᱚ ᱠᱟᱹᱢᱤᱭᱮᱫᱼᱟ᱾ ᱥᱠᱩᱞ ᱨᱮ ᱪᱤᱠᱟᱹᱛᱮ, ᱢᱟᱱᱮ, ᱜᱚᱨᱢᱮᱱᱴ ᱥᱠᱩᱞ ᱨᱮ ᱵᱷᱟᱹᱜᱤ ᱧᱚᱜ ᱴᱤᱪᱤᱝ ᱵᱮᱵᱚᱥᱛᱷᱟ ᱦᱩᱭ ᱫᱟᱲᱮᱭᱟᱜᱼᱟ, ᱨᱮᱸᱜᱮᱡ ᱜᱤᱫᱽᱨᱟᱹ ᱪᱤᱠᱟᱹᱛᱮ ᱯᱟᱲᱦᱟᱣ ᱠᱟᱛᱮ ᱥᱤᱠᱷᱱᱟᱹᱛ ᱮ ᱧᱟᱢ ᱫᱟᱲᱮᱭᱟᱜᱼᱟ, ᱚᱱᱟ ᱵᱟᱭ ᱦᱩᱭ ᱫᱟᱲᱮᱭᱟᱜ ᱠᱟᱱᱟ᱾ ᱩᱱᱠᱩ ᱵᱷᱟᱹᱜᱤ ᱴᱷᱤᱠ ᱠᱚ ᱵᱟᱲᱟᱭᱟ, ᱱᱩᱠᱩ ᱠᱚ ᱚᱞ ᱯᱟᱲᱦᱟᱜ ᱠᱷᱟᱱ ᱟᱵᱚ ᱠᱚ ᱫᱷᱚᱢᱠᱟᱣ ᱵᱚᱱᱟ, ᱪᱟᱹᱠᱨᱤ ᱵᱟᱠᱷᱨᱟ ᱠᱚ ᱥᱴᱨᱟᱭᱤᱠᱟ, ᱫᱩᱱᱤᱭᱟᱹ ᱴᱮᱱᱥᱚᱱ᱾ ᱚᱱᱟ ᱠᱷᱟᱹᱛᱤᱨ ᱟᱵᱚ ᱫᱚ ᱤᱱᱠᱟᱹ ᱜᱮᱵᱚᱱ ᱛᱟᱦᱮᱱ ᱠᱟᱱᱟ᱾ ᱚᱱᱟ ᱠᱷᱟᱹᱛᱤᱨᱤᱧ ᱞᱟᱹᱭᱮᱜᱼᱟ, ᱟᱵᱚ ᱡᱩᱫᱤ ᱵᱚᱱ ᱚᱞ ᱯᱟᱲᱦᱟᱜᱼᱟ, ᱛᱚᱵᱮ ᱫᱚ ᱦᱩᱭ ᱫᱟᱲᱮᱭᱟᱜᱼᱟ ᱱᱟᱥᱮᱱᱟᱜ ᱟᱵᱚᱣᱟᱜ ᱤᱱᱠᱚᱢ ᱰᱷᱮᱨᱚᱜᱼᱟ᱾ ᱡᱩᱫᱤ ᱚᱞ ᱯᱟᱲᱦᱟᱣ ᱵᱟᱹᱱᱩᱜᱼᱟ, ᱪᱮᱫ ᱦᱚᱸ ᱵᱟᱹᱱᱩᱜ ᱠᱟᱜᱼᱟ, ᱢᱤᱫᱴᱟᱝ ᱜᱮ ᱥᱚᱞᱩᱥᱚᱱ, ᱚᱞ ᱯᱟᱲᱦᱟᱣ᱾ ᱚᱞ ᱯᱟᱲᱦᱟᱣ ᱮᱱᱟ ᱜᱮᱢ ᱠᱤᱥᱟᱹᱬᱚᱜᱼᱟ᱾ ᱱᱤᱱᱟᱹᱜ ᱫᱚ ᱩᱭᱦᱟᱹᱨ ᱠᱟᱜ ᱛᱟᱵᱚᱱ ᱯᱮ᱾ 95% ᱦᱚᱲᱟᱜ ᱠᱟᱛᱷᱟᱧ ᱞᱟᱹᱭ ᱠᱮᱜᱼᱟ, ᱚᱱᱟ ᱠᱷᱟᱹᱛᱤᱨ 5% ᱦᱚᱲ ᱚᱠᱚᱭ ᱠᱚ ᱠᱟᱸ ᱵᱷᱟ ᱡᱟᱦᱟᱱᱟᱜ ᱮᱴᱠᱮᱴᱚᱬᱮ ᱠᱷᱟᱹᱛᱤᱨ ᱩᱱᱠᱩ ᱵᱮᱠᱟᱨ ᱢᱮᱱᱟᱜ ᱠᱚᱣᱟ᱾ ᱢᱮᱱᱠᱷᱟᱱ ᱟᱭᱢᱟ ᱜᱟᱱ ᱦᱚᱲ ᱫᱚ ᱡᱟᱦᱟᱱᱟᱜ ᱜᱮᱠᱚ ᱵᱤᱡᱽᱱᱮᱥ ᱠᱟᱜᱼᱟ, ᱡᱟᱦᱟᱱᱟᱜ ᱜᱮᱠᱚ ᱪᱤᱠᱟᱹ ᱠᱟᱜᱼᱟ, ᱡᱟᱦᱟᱸ ᱞᱟᱭᱤᱱ ᱨᱮᱜᱮ ᱠᱚ ᱵᱚᱞᱚ ᱟᱠᱟᱱᱟ, ᱪᱟᱹᱠᱨᱤ ᱵᱟᱝ ᱠᱟᱛᱮ ᱨᱮᱦᱚᱸ᱾ ᱟᱨ ᱡᱟᱦᱟᱸᱭ ᱠᱚᱠᱚ ᱪᱟᱹᱠᱨᱤ ᱠᱟᱜᱼᱟ, ᱩᱱᱠᱩ ᱢᱟ ᱵᱮᱥ ᱠᱟᱛᱷᱟ᱾ ᱚᱞ ᱯᱟᱲᱦᱟᱣ ᱪᱮᱛᱟᱱ ᱨᱮ ᱡᱟᱦᱟᱸᱭ ᱜᱮᱠᱚ ᱛᱤᱸᱜᱩ ᱟᱠᱟᱱᱟ ᱱᱤᱛᱚᱜ ᱮᱢᱮᱞᱮ, ᱮᱢᱯᱤ, ᱚᱞ ᱯᱟᱲᱦᱟᱣ ᱪᱮᱛᱟᱱ ᱨᱮ ᱨᱚᱲ ᱫᱚᱨᱠᱟᱨ, ᱚᱞ ᱯᱟᱲᱦᱟᱣ ᱪᱤᱠᱟᱹᱛᱮ ᱥᱴᱨᱚᱝᱚᱜᱼᱟ, ᱚᱱᱟ ᱧᱮᱞ ᱫᱚᱨᱠᱟᱨ᱾ ᱡᱩᱫᱤ ᱚᱞ ᱯᱟᱲᱦᱟᱣ ᱠᱚ ᱠᱮᱴᱮᱡ ᱜᱚᱫ ᱠᱟᱜᱼᱟ, ᱨᱮᱸᱜᱮᱡ ᱜᱤᱫᱽᱨᱟᱹ ᱡᱩᱫᱤ ᱵᱷᱟᱹᱜᱤ ᱧᱚᱜ ᱴᱤᱪᱤᱝ ᱵᱮᱵᱚᱥᱛᱷᱟᱭ ᱧᱟᱢ ᱜᱚᱫ ᱠᱟᱜᱼᱟᱭ ᱥᱮ, ᱵᱷᱟᱹᱜᱤ ᱵᱷᱟᱹᱜᱤ ᱚᱞ ᱯᱟᱲᱦᱟᱣ ᱡᱩᱫᱤ, ᱢᱟᱱᱮ, ᱥᱠᱩᱞ ᱠᱚᱨᱮ ᱵᱷᱟᱹᱜᱤ ᱥᱤᱠᱷᱱᱟᱹᱛ ᱡᱩᱫᱤ ᱧᱟᱢ ᱠᱮᱜᱼᱟᱭ ᱥᱮ, ᱛᱚᱵᱮ ᱫᱚ ᱨᱮᱸᱜᱮᱡ ᱜᱮ ᱵᱟᱝ ᱛᱟᱦᱮᱱᱟ᱾ ᱥᱟᱹᱨᱤᱧ ᱞᱟᱹᱭᱮᱜᱼᱟ ᱱᱚᱣᱟ ᱠᱟᱛᱷᱟ ᱫᱚ, ᱩᱭᱦᱟᱹᱨ ᱟᱹᱪᱩᱨᱚᱜ ᱛᱟᱵᱚᱱ ᱯᱮ᱾ ᱨᱮᱸᱜᱮᱡ ᱵᱟᱝ ᱛᱟᱦᱮᱱᱟ᱾ ᱚᱞ ᱯᱟᱲᱦᱟᱣ ᱛᱮ ᱛᱤᱱᱟᱹᱜ ᱵᱮᱱᱤᱯᱷᱤᱴ ᱧᱮᱞ ᱛᱟᱵᱚᱱ ᱯᱮ᱾ ᱢᱮᱰᱤᱠᱟᱞᱮᱢ ᱪᱟᱞᱟᱜᱼᱟ, ᱢᱤᱫ ᱦᱚᱲᱮ ᱨᱩᱣᱟᱹᱭᱮᱱᱟᱭ, ᱚᱸᱰᱮ ᱴᱤᱠᱚᱴ ᱦᱩᱭᱩᱜᱼᱟ, ᱚᱢᱩᱠ ᱛᱚᱥᱩᱠ ᱦᱩᱭᱩᱜᱼᱟ, ᱦᱟᱸᱰᱮ ᱵᱷᱮᱡᱟ ᱢᱮᱭᱟᱭ, ᱱᱟᱸᱰᱮ ᱵᱷᱮᱡᱟ ᱢᱮᱭᱟᱭ, ᱴᱟᱴᱠᱟ ᱜᱮ ᱫᱷᱚᱨᱚ ᱡᱮ ᱢᱤᱫᱴᱮᱱ ᱦᱚᱲᱮ ᱥᱤᱨᱤᱭᱟᱥ ᱯᱮᱥᱮᱱᱴ, ᱮᱢᱟᱨᱡᱮᱱᱥᱤ ᱣᱟᱨᱰ ᱨᱮ ᱪᱟᱞᱟᱣ ᱠᱟᱛᱮ ᱮᱢ ᱴᱤᱠᱚᱴ ᱠᱮᱜᱼᱟ᱾ ᱴᱤᱠᱚᱴ ᱠᱟᱛᱮ ᱚᱸᱰᱮ ᱢᱟ ᱵᱟᱢ ᱵᱟᱲᱟᱭᱟ ᱚᱠᱟ ᱨᱮᱠᱚ ᱴᱤᱠᱚᱴᱟ, ᱚᱸᱰᱮ ᱡᱟᱦᱟᱸᱭ ᱜᱮᱢ ᱠᱩᱞᱤ ᱠᱚᱣᱟ, ᱚᱸᱰᱮ ᱴᱤᱠᱚᱴ ᱦᱩᱭᱩᱜᱼᱟ᱾ ᱚᱸᱰᱮᱢ ᱪᱟᱞᱟᱣᱮᱱᱟ, ᱩᱱᱤ ᱠᱩᱞᱤ ᱠᱮᱫ ᱢᱮᱭᱟ, ᱮᱢᱟᱨᱡᱮᱱᱥᱤ ᱣᱟᱨᱰ ᱤᱫᱤ ᱦᱩᱭᱩᱜᱼᱟ, ᱨᱩᱢ ᱱᱚᱢᱵᱚᱨ ᱱᱤᱱᱟᱹᱜ᱾ ᱢᱟᱱᱮ, ᱵᱟᱝ ᱚᱞ ᱯᱟᱲᱦᱟᱣ ᱫᱚ ᱯᱟᱱᱛᱮᱭᱟᱭ ᱜᱚᱴᱟ ᱚᱠᱟᱨᱮ ᱪᱮᱫ ᱢᱮᱱᱟᱜᱼᱟ᱾ ᱚᱞ ᱯᱟᱲᱦᱟᱣ ᱫᱚ ᱚᱱᱟ ᱠᱚᱨᱮ ᱚᱞ ᱠᱚᱜᱼᱟ, ᱡᱷᱚᱛᱚ ᱯᱟᱲᱦᱟᱣ ᱯᱟᱲᱦᱟᱣ ᱛᱮ ᱯᱷᱚᱴ ᱢᱟᱨᱤ ᱥᱮᱴᱮᱨᱚᱜᱼᱟ᱾ ᱢᱤᱫ ᱦᱚᱲᱮ ᱵᱷᱮᱡᱟ ᱢᱮᱭᱟᱭ, ᱥᱚᱨᱡᱚᱨᱤ ᱰᱤᱯᱟᱨᱴᱢᱮᱱᱴ ᱪᱟᱞᱟᱜ ᱢᱮ᱾ ᱟᱢᱮᱢ ᱪᱟᱞᱟᱣᱮᱱᱟ, ᱚᱸᱰᱮ ᱚᱞ ᱠᱚᱜᱼᱟ, ᱚᱸᱰᱮᱢ ᱴᱷᱤᱠᱟᱹ ᱠᱮᱜᱼᱟ, ᱰᱚᱠᱴᱚᱨ ᱥᱟᱞᱟᱜ ᱮᱢ ᱫᱮᱠᱷᱟᱭᱮᱱᱟ, ᱩᱱᱤᱢ ᱠᱩᱞᱤ ᱫᱟᱲᱮᱭᱟᱭᱟ, ᱟᱢ ᱫᱚ ᱥᱚᱨᱡᱚᱨᱤ ᱰᱚᱠᱴᱚᱨ ᱠᱟᱱᱟᱢ ᱥᱮ ᱵᱟᱝᱟ? ᱚᱞ ᱯᱟᱲᱦᱟᱣ ᱵᱟᱹᱱᱩᱜ ᱠᱚᱜᱼᱟ, ᱡᱟᱦᱟᱸ ᱨᱮᱜᱮᱢ ᱞᱟᱹᱭᱤᱱ ᱠᱚᱜᱼᱟ, ᱡᱟᱦᱟᱸ ᱨᱮᱜᱮᱢ ᱞᱟᱹᱭᱤᱱ ᱠᱚᱜᱼᱟ, ᱥᱚᱨᱡᱚᱨᱤ ᱰᱤᱯᱟᱨᱴᱢᱮᱱᱴ ᱵᱷᱮᱡᱟ ᱠᱟᱢᱟᱭ, ᱟᱢ ᱥᱠᱤᱱ ᱥᱯᱮᱥᱟᱞᱤᱥᱴ ᱴᱷᱮᱱᱮᱢ ᱞᱟᱹᱭᱤᱱ ᱠᱚᱜᱼᱟ᱾ ᱟᱨ ᱢᱩᱪᱟᱹᱫ ᱨᱮ ᱞᱟᱹᱭᱤᱱ ᱥᱮᱴᱮᱨᱮᱱ ᱯᱚᱨᱮ ᱩᱱᱤ ᱡᱚᱠᱷᱚᱱᱮ ᱧᱮᱞᱟᱭ, ᱱᱚᱣᱟ ᱢᱟ ᱥᱚᱨᱡᱚᱨᱤ ᱵᱟᱠᱷᱨᱟ, ᱦᱟᱸᱰᱮ ᱵᱷᱮᱡᱟ ᱢᱮᱭᱟᱭ᱾ ᱱᱚᱜᱼᱚᱭ ᱴᱨᱤᱴᱢᱮᱱᱴ ᱦᱚᱸ ᱰᱚᱠᱴᱚᱨ ᱥᱟᱞᱟᱜ ᱵᱟᱢ ᱨᱚᱯᱚᱲ ᱫᱟᱲᱮᱭᱟᱜᱼᱟ ᱵᱷᱟᱹᱜᱤ ᱧᱚᱜ, ᱴᱨᱤᱴᱢᱮᱱᱴ ᱪᱤᱠᱟᱹᱛᱮ ᱦᱩᱭᱩᱜᱼᱟ ᱯᱮᱥᱮᱱᱴᱟᱜ? ᱚᱱᱟ ᱠᱷᱟᱹᱛᱤᱨ ᱡᱷᱚᱛᱚ ᱨᱮᱜᱮ ᱚᱞ ᱯᱟᱲᱦᱟᱣ ᱞᱟᱹᱠᱛᱤ ᱠᱟᱱᱟ᱾ ᱟᱨ ᱚᱞ ᱯᱟᱲᱦᱟᱣ ᱛᱮ ᱡᱩᱫᱤ ᱤᱱᱠᱚᱢ ᱰᱷᱮᱨ ᱮᱱᱟ, ᱴᱟᱠᱟ ᱯᱩᱭᱥᱟᱹᱢ ᱧᱟᱢ ᱠᱮᱜᱼᱟ, ᱪᱮᱫ ᱦᱚᱸ ᱫᱚᱨᱠᱟᱨ ᱵᱟᱝᱟ, ᱥᱟᱹᱨᱤ ᱠᱟᱛᱷᱟᱧ ᱞᱟᱹᱭᱟ, ᱪᱮᱫ ᱦᱚᱸ ᱫᱚᱨᱠᱟᱨ ᱵᱟᱝᱟ᱾ ᱚᱱᱮ ᱡᱮ ᱵᱤᱡᱮᱯᱤ ᱡᱟᱦᱟᱸᱭ ᱞᱟᱹᱭᱮᱜᱼᱟᱭ ᱥᱩᱵᱷᱚᱫᱨᱟ ᱡᱳᱡᱚᱱᱟ, ᱯᱩᱭᱥᱟᱹ ᱦᱤᱡᱩᱜᱼᱟ, ᱚᱢᱩᱠ ᱛᱚᱥᱩᱠ, ᱪᱮᱫ ᱦᱚᱸ ᱫᱚᱨᱠᱟᱨ ᱵᱟᱝᱟ᱾ ᱪᱮᱫ ᱮᱢ ᱪᱤᱠᱟᱹᱭᱟ ᱚᱱᱟ ᱯᱩᱭᱥᱟᱹ? ᱟᱯᱱᱟᱨ ᱴᱷᱮᱡ ᱢᱟ ᱯᱩᱭᱥᱟᱹ ᱢᱮᱱᱟᱜᱼᱟ, ᱪᱟᱥ ᱵᱟᱠᱷᱨᱟ ᱵᱳᱨᱤᱝ ᱱᱤᱡᱮ ᱛᱮᱢ ᱛᱟᱲᱟᱣ ᱫᱟᱲᱮᱭᱟᱜᱼᱟ ᱡᱩᱫᱤ ᱯᱩᱭᱥᱟᱹ ᱢᱮᱱᱟᱜᱼᱟ᱾ ᱵᱤᱯᱤᱮᱞ ᱪᱟᱣᱞᱮ ᱫᱚᱨᱠᱟᱨ ᱵᱟᱝᱟ, ᱟᱢ ᱴᱷᱮᱡ ᱡᱩᱫᱤ ᱴᱟᱠᱟ ᱯᱩᱭᱥᱟᱹ ᱦᱮᱱᱟᱜᱼᱟ, ᱪᱟᱥ ᱠᱟᱛᱮᱫ ᱵᱷᱟᱹᱜᱤ ᱦᱩᱲᱩᱢ ᱟᱨᱡᱟᱣ ᱫᱟᱲᱮᱭᱟᱜᱼᱟ᱾ ᱟᱨ ᱡᱩᱫᱤ ᱵᱟᱢ ᱟᱨᱡᱟᱣ, ᱠᱤᱨᱤᱧ ᱠᱟᱛᱮᱫ ᱦᱚᱸᱢ ᱡᱚᱢ ᱫᱟᱲᱮᱭᱟᱜᱼᱟ᱾ ᱢᱟᱱᱮ ᱪᱮᱫ ᱦᱚᱸ ᱵᱤᱯᱤᱮᱞ ᱪᱟᱣᱞᱮ ᱫᱚᱨᱠᱟᱨ ᱵᱟᱝᱟ᱾ ᱟᱪᱪᱷᱟ, ᱦᱟᱲᱟᱢ ᱵᱩᱲᱦᱤᱭᱟᱜ ᱵᱷᱚᱛᱟ ᱦᱚᱸ ᱫᱚᱨᱠᱟᱨ ᱵᱟᱝᱟ᱾ ᱢᱟᱥᱚᱠ 1000 ᱴᱟᱠᱟ᱾ ᱭᱟ, ᱟᱡᱤᱡ ᱦᱚᱯᱚᱱ ᱛᱟᱭ ᱡᱩᱫᱤ ᱤᱱᱠᱚᱢᱟᱭ 30,000, 40,000, 50,000, ᱛᱚᱵᱮ ᱫᱚ ᱟᱡ ᱵᱟᱵᱟ 1000 ᱴᱟᱠᱟ ᱫᱚ ᱪᱮᱫ? ᱟᱡ ᱥᱟᱞᱟᱜ ᱮ ᱛᱟᱦᱮᱱ ᱠᱷᱟᱱ ᱫᱚ ᱪᱮᱫ 1000 ᱴᱟᱠᱟ ᱫᱚᱨᱠᱟᱨ? ᱡᱷᱚᱛᱚᱱᱟᱜ ᱛᱚ ᱟᱡ ᱮ ᱵᱩᱡᱷᱟᱹᱣ ᱠᱮᱜᱼᱟᱭ, ᱢᱮᱰᱤᱠᱮᱞ ᱴᱷᱮᱡ ᱠᱷᱚᱡ ᱡᱷᱚᱛᱚ A to Z᱾ ᱪᱮᱫ 1000 ᱫᱚᱨᱠᱟᱨ? ᱪᱮᱫ ᱦᱚᱸ ᱫᱚᱨᱠᱟᱨ ᱵᱟᱝᱟ᱾ ᱵᱷᱚᱛᱟ ᱦᱚᱸ ᱫᱚᱨᱠᱟᱨ ᱵᱟᱝᱟ, BPL ᱦᱚᱸ ᱫᱚᱨᱠᱟᱨ ᱵᱟᱝᱟ, ᱟᱵᱚ ᱡᱚ ᱪᱟᱥ ᱵᱟᱠᱷᱨᱟ ᱫᱟᱜ ᱫᱚᱨᱠᱟᱨ, ᱚᱱᱟ ᱦᱚᱸ ᱫᱚᱨᱠᱟᱨ ᱵᱟᱝᱟ, ᱚᱲᱟᱜ ᱫᱩᱣᱟᱹᱨ ᱦᱚᱸ ᱠᱮᱴᱮᱡᱚᱜᱼᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮ ᱡᱚ 1,30,000 ᱧᱟᱢᱚᱜ ᱠᱟᱱᱟ, ᱚᱱᱟ ᱦᱚᱸ ᱫᱚᱨᱠᱟᱨ ᱵᱟᱝᱟ᱾ ᱤᱧ ᱡᱩᱫᱤᱧ ᱪᱟᱹᱠᱨᱤ ᱠᱟᱜ, ᱤᱧᱟᱹᱜ ᱤᱱᱠᱚᱢ ᱢᱮᱱᱟᱜ ᱠᱟᱜ, ᱴᱟᱠᱟ ᱯᱩᱭᱥᱟᱹᱧ ᱟᱨᱡᱟᱣᱮᱫᱼᱟ, ᱚᱱᱠᱟᱱ ᱚᱲᱟᱜ ᱫᱚ ᱢᱚᱬᱮ ᱜᱚᱴᱟᱝ ᱤᱧ ᱵᱮᱱᱟᱣ ᱫᱟᱲᱮᱭᱟᱜᱼᱟ᱾ ᱚᱱᱟ ᱵᱚᱱ ᱩᱭᱦᱟᱹᱨ ᱛᱤᱭᱳᱜ ᱠᱟᱜᱼᱟ᱾ ᱪᱤᱠᱟᱹ ᱛᱮᱵᱚᱱ ᱵᱮᱱᱟᱣᱟ? ᱤᱱᱠᱚᱢ ᱰᱷᱮᱨᱚᱜ ᱫᱚᱨᱠᱟᱨ᱾ ᱤᱱᱠᱚᱢ ᱪᱤᱠᱟᱹᱛᱮ ᱰᱷᱮᱨᱚᱜᱼᱟ? ᱚᱞ ᱯᱟᱲᱦᱟᱣ ᱫᱚᱨᱠᱟᱨ᱾ ᱢᱩᱪᱟᱹᱫ ᱨᱮᱫᱚ ᱚᱞ ᱯᱟᱲᱦᱟᱣ ᱜᱮ᱾ ᱚᱞ ᱯᱟᱲᱦᱟᱣ ᱪᱮᱛᱟᱱ ᱨᱮ ᱚᱠᱚᱭ ᱦᱚᱸ ᱵᱟᱝ ᱠᱚ ᱠᱟᱹᱢᱤᱭᱮᱫᱼᱟ᱾ ᱡᱷᱚᱛᱚ ᱦᱚᱲ ᱜᱮᱠᱚ ᱞᱟᱹᱭᱮᱫᱼᱟ, "ᱵᱷᱚᱛᱟᱧ ᱠᱚᱨᱟᱣ ᱯᱮᱭᱟ, ᱤᱧ ᱡᱤᱛᱠᱟᱹᱨ ᱦᱚᱪᱚᱧ ᱯᱮ᱾ ᱵᱮᱠᱟᱨ ᱦᱚᱲ ᱪᱟᱹᱠᱨᱤᱧ ᱮᱢᱟ ᱠᱚᱣᱟ, ᱤᱧ ᱡᱤᱛᱠᱟᱹᱨ ᱦᱚᱪᱚᱧ ᱯᱮ᱾" ᱪᱟᱹᱠᱨᱤ ᱫᱚ ᱪᱮᱫ ᱥᱚᱦᱚᱡᱽ ᱠᱟᱛᱷᱟ ᱠᱟᱱᱟ? ᱠᱳᱢᱯᱟᱱᱤᱢ ᱟᱹᱜᱩᱭᱟ, ᱪᱟᱹᱠᱨᱤ ᱩᱱᱟᱹᱜ ᱰᱷᱮᱨ ᱞᱟᱠᱷ ᱞᱟᱠᱷ ᱦᱚᱲ ᱦᱮᱱᱟᱜ ᱠᱚᱣᱟ, ᱡᱷᱚᱛᱚ ᱦᱚᱲ ᱪᱟᱹᱠᱨᱤ ᱠᱚ ᱧᱟᱢ ᱫᱟᱲᱮᱭᱟᱜᱼᱟ? ᱚᱥᱚᱢᱵᱷᱚᱵ ᱠᱟᱛᱷᱟ ᱠᱚ ᱞᱟᱹᱭᱮᱫᱼᱟ᱾ ᱚᱱᱠᱟ ᱫᱚ ᱪᱟᱹᱠᱨᱤ ᱫᱚ ᱵᱟᱭ ᱧᱟᱢᱚᱜᱼᱟ᱾ ᱦᱩᱭ ᱫᱟᱲᱮᱭᱟᱜᱼᱟ ᱟᱢ ᱡᱟᱦᱟᱱᱟᱜ ᱜᱮ ᱵᱤᱡᱽᱱᱮᱥ ᱵᱟᱠᱷᱨᱟ ᱦᱚᱨᱤᱧ ᱫᱮᱠᱷᱟᱣ ᱟᱢᱟ, ᱞᱳᱱᱤᱧ ᱮᱢᱟᱢᱟ, ᱚᱱᱟ ᱫᱚ ᱦᱩᱭ ᱫᱟᱲᱮᱭᱟᱜᱼᱟ, ᱢᱮᱱᱠᱷᱟᱱ ᱪᱟᱹᱠᱨᱤ ᱫᱚ ᱵᱟᱝ ᱧᱟᱢᱚᱜᱼᱟ, ᱚᱱᱟ ᱫᱚ ᱮᱲᱮ ᱠᱟᱛᱷᱟ ᱠᱟᱱᱟ᱾ ᱪᱟᱹᱠᱨᱤ ᱧᱟᱢ ᱫᱚ ᱟᱹᱰᱤ ᱢᱩᱥᱠᱤᱞ ᱡᱤᱱᱤᱥ ᱠᱟᱱᱟ ᱱᱚᱣᱟ ᱫᱩᱱᱤᱭᱟᱹ ᱨᱮ᱾ ᱢᱤᱫᱴᱟᱝ ᱟᱹᱛᱩ ᱨᱮ ᱩᱱᱟᱹᱜ ᱰᱷᱮᱨ ᱚᱞᱚᱜ ᱜᱤᱫᱽᱨᱟᱹ ᱦᱮᱱᱟᱜ ᱠᱚᱣᱟ, ᱡᱷᱚᱛᱚ ᱦᱚᱲ ᱠᱚ ᱪᱟᱹᱠᱨᱤᱭᱟ? ᱵᱟᱝ ᱠᱚ ᱪᱟᱹᱠᱨᱤ ᱫᱟᱲᱮᱭᱟᱜᱼᱟ, ᱵᱟᱠᱚ ᱮᱢᱚᱜᱼᱟ, ᱩᱱᱟᱹᱜ ᱯᱷᱮᱠᱴᱨᱤ ᱦᱚᱸ ᱵᱟᱝ ᱵᱮᱱᱟᱜᱼᱟ᱾ ᱛᱚ ᱚᱞ ᱯᱟᱲᱦᱟᱣ ᱛᱮ ᱟᱢ ᱵᱤᱡᱽᱱᱮᱥ ᱫᱟᱲᱮᱭᱟᱜᱼᱟᱢ, ᱪᱟᱹᱠᱨᱤ ᱵᱟᱝ ᱠᱟᱛᱮᱫ ᱦᱚᱸᱢ ᱵᱤᱡᱽᱱᱮᱥ ᱫᱟᱲᱮᱭᱟᱜᱼᱟ, ᱚᱱᱟ ᱫᱚ ᱥᱟᱹᱨᱤ ᱠᱟᱛᱷᱟ᱾ ᱱᱩᱠᱩ ᱠᱚ ᱞᱟᱹᱭᱮᱜᱼᱟ, "ᱤᱞᱮᱠᱴᱨᱤᱥᱤᱴᱤᱧ ᱯᱷᱨᱤ ᱜᱚᱫ ᱠᱟᱜᱼᱟ", ᱢᱤᱢᱤᱫᱴᱟᱝ ᱠᱚ ᱞᱟᱹᱭᱮᱜᱼᱟ, "ᱤᱞᱮᱠᱴᱨᱤᱥᱤᱴᱤᱢ ᱯᱷᱨᱤᱭᱟ ᱪᱮᱫ ᱠᱷᱟᱹᱛᱤᱨ? ᱤᱧ ᱡᱩᱫᱤ ᱚᱞ ᱯᱟᱲᱦᱟᱣ ᱠᱟᱛᱮᱫ, ᱥᱤᱠᱷᱱᱟᱹᱛ ᱠᱟᱛᱮᱫ ᱴᱟᱠᱟᱧ ᱨᱳᱡᱽᱜᱟᱨᱟ, ᱤᱧᱟᱹᱜ ᱡᱩᱫᱤ ᱤᱱᱠᱚᱢ ᱰᱷᱮᱨᱚᱜᱼᱟ, ᱤᱞᱮᱠᱴᱨᱤᱥᱤᱴᱤ ᱵᱤᱞ ᱵᱟᱹᱧ ᱮᱢ ᱫᱟᱲᱮᱭᱟᱜᱼᱟ? ᱵᱤᱞᱤᱧ ᱮᱢ ᱫᱟᱲᱮᱭᱟᱜᱼᱟ, ᱤᱧ ᱯᱷᱨᱤ ᱫᱚᱨᱠᱟᱨ ᱵᱟᱝᱟ᱾" ᱚᱱᱟ ᱠᱷᱟᱹᱛᱤᱨ ᱡᱷᱚᱛᱚ ᱢᱩᱲ ᱨᱮᱜᱮ ᱢᱤᱫᱴᱟᱝ ᱜᱮ, ᱚᱞ ᱯᱟᱲᱦᱟᱣ ᱛᱮ ᱥᱤᱠᱷᱱᱟᱹᱛᱚᱜ ᱢᱮ, ᱤᱱᱟᱹ ᱠᱷᱟᱱ ᱫᱚ ᱵᱟᱹᱭ ᱵᱟᱹᱭ ᱛᱮ ᱱᱤᱦᱟᱹᱛᱤ ᱟᱢᱟᱜ ᱤᱱᱠᱚᱢ ᱰᱷᱮᱨᱚᱜᱼᱟ, ᱰᱷᱮᱨᱮᱱ ᱠᱷᱟᱱ ᱜᱮ ᱟᱢᱟᱜ ᱡᱷᱚᱛᱚ ᱯᱨᱚᱵᱞᱮᱢ ᱥᱚᱞᱵᱷᱚᱜᱼᱟ᱾ ᱚᱱᱮ ᱚᱱᱟ ᱜᱮ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱚᱞ ᱯᱟᱲᱦᱟᱣ ᱪᱮᱛᱟᱱ ᱨᱮ ᱵᱟᱝ ᱠᱚ ᱠᱟᱹᱢᱤᱭᱮᱫᱼᱟ ᱚᱠᱚᱭ ᱦᱚᱸ᱾ ᱡᱩᱫᱤ ᱱᱩᱭ ᱱᱚᱵᱤᱱ ᱥᱚᱨᱠᱟᱨᱟᱜ ᱩᱱᱤ ᱯᱟᱱᱰᱤᱭᱟᱱ ᱡᱩᱫᱤ ᱠᱟᱹᱢᱤ ᱠᱮᱜᱼᱟᱭ, ᱪᱮᱫ ᱮ ᱠᱟᱹᱢᱤ ᱠᱮᱜᱼᱟᱭ? ᱠᱷᱟᱹᱞᱤ ᱠᱚᱞᱚᱨ ᱠᱚᱭ ᱢᱟᱨᱟᱣ ᱠᱮᱜᱼᱟᱭ, ᱴᱤᱪᱚᱨ ᱠᱚᱫᱚ ᱵᱟᱹᱱᱩᱜ ᱠᱚᱣᱟ ᱥᱠᱩᱞ ᱨᱮ᱾ ᱩᱲᱤᱥᱥᱟ ᱨᱮᱱᱟᱜ ᱠᱟᱛᱷᱟᱧ ᱞᱟᱹᱭᱮᱜᱼᱟ, ᱴᱤᱪᱚᱨ ᱠᱚ ᱵᱟᱹᱱᱩᱜ ᱠᱚᱣᱟ ᱥᱠᱩᱞ ᱨᱮ, ᱠᱷᱟᱹᱞᱤ ᱠᱚᱞᱚᱨ ᱛᱮᱫ ᱮ ᱢᱟᱨᱟᱣ ᱠᱮᱜᱼᱟᱭ᱾ ᱟᱪᱪᱷᱟ, ᱫᱟᱞ ᱚᱴᱟᱝ ᱠᱮᱜᱼᱟᱭ᱾ ᱫᱟᱞ ᱞᱮᱠᱷᱟᱱ ᱢᱟᱲᱟᱝ ᱫᱚ ᱫᱟᱞ ᱠᱚ ᱧᱟᱢ ᱠᱟᱛᱮᱫ ᱢᱟᱥᱴᱩᱨ ᱴᱷᱮᱡ ᱠᱷᱚᱡ ᱜᱤᱫᱽᱨᱟᱹ ᱚᱞᱚᱜ ᱠᱟᱱ ᱛᱟᱦᱮᱸᱫ ᱠᱚ, ᱫᱟᱞ ᱢᱟᱠᱚ ᱵᱚᱱᱫ ᱠᱮᱜᱼᱟ᱾ ᱱᱚᱵᱤᱱ ᱥᱚᱨᱠᱟᱨ ᱫᱟᱞᱮ ᱵᱚᱱᱫ ᱠᱮᱜᱼᱟᱭ, ᱜᱤᱫᱽᱨᱟᱹ ᱚᱞ ᱜᱮ ᱵᱟᱠᱚ ᱚᱞᱚᱜ ᱠᱟᱱᱟ᱾ ᱡᱚᱢᱟᱜ ᱮ ᱮᱢᱟᱜ ᱠᱚᱣᱟᱭ, ᱟᱡ ᱮ ᱵᱷᱟᱹᱵᱤᱭᱮᱜᱼᱟᱭ ᱚᱞᱚᱜ ᱟᱠᱚ ᱯᱟᱞᱮ ᱚᱸᱰᱮᱧ ᱮᱢᱟ ᱠᱚᱣᱟ᱾ ᱠᱷᱟᱹᱞᱤ ᱜᱤᱫᱽᱨᱟᱹ ᱱᱤᱛᱚᱜ ᱠᱷᱟᱹᱞᱤ ᱚᱸᱰᱟ ᱵᱟᱨ ᱛᱤᱥᱚᱜ ᱤᱱ ᱦᱤᱞᱳᱜ ᱜᱮᱠᱚ ᱪᱟᱞᱟᱜᱼᱟ, ᱠᱷᱟᱹᱞᱤ ᱚᱸᱰᱟ ᱡᱚᱢ ᱜᱮ, ᱤᱱᱟᱹ ᱯᱚᱨᱮ ᱵᱟᱠᱚ ᱪᱟᱞᱟᱜᱼᱟ᱾ ᱫᱟᱞ ᱢᱟ ᱵᱟᱹᱱᱩᱜᱼᱟ, ᱫᱟᱞᱮᱭᱟᱢ ᱡᱩᱫᱤ ᱱᱟᱰᱮ ᱠᱚ ᱠᱚᱢᱯᱞᱮᱱᱟ, ᱢᱟᱥᱴᱟᱨᱟᱜ ᱪᱟᱹᱠᱨᱤ ᱪᱟᱞᱟᱜᱼᱟ᱾ ᱛᱟ ᱢᱟᱱᱮ ᱱᱚᱣᱟ ᱯᱟᱹᱪᱷᱞᱟᱹ ᱨᱮ ᱪᱮᱫ ᱮ ᱠᱟᱹᱢᱤᱭᱮᱜᱼᱟ? ᱱᱚᱣᱟ ᱯᱟᱹᱪᱷᱞᱟᱹ ᱨᱮᱫᱚ ᱟᱹᱰᱤ ᱢᱟᱨᱟᱝ ᱥᱚᱲᱚᱡᱚᱱᱛᱨᱚᱭ ᱠᱟᱹᱢᱤᱭᱮᱜᱼᱟᱭ᱾ ᱡᱩᱫᱤ ᱜᱤᱫᱽᱨᱟᱹᱢ ᱫᱟᱞᱮᱭᱟ, ᱚᱞᱚᱜ ᱟᱭ, ᱚᱞ ᱞᱮᱠᱷᱟᱱᱮ ᱥᱤᱠᱷᱱᱟᱹᱛᱚᱜ ᱟᱭ, ᱦᱟᱸᱰᱮ ᱪᱟᱹᱠᱨᱤᱭᱟᱭ᱾ ᱵᱟᱢ ᱫᱟᱞᱮ ᱠᱷᱟᱱ ᱫᱚ ᱵᱟᱭ ᱚᱞᱚᱜᱼᱟᱭ, ᱚᱱᱟ ᱠᱷᱟᱹᱛᱤᱨ ᱫᱟᱞ ᱠᱚ ᱵᱚᱱᱫ ᱠᱮᱜᱼᱟ, ᱫᱟᱞ ᱠᱚ ᱵᱚᱱᱫ ᱠᱮᱜᱼᱟ᱾ ᱟᱡ ᱠᱩᱞᱤᱭᱮ ᱢᱮ, ᱟᱡ ᱵᱤᱱ ᱫᱟᱞ ᱛᱮ ᱟᱡ ᱚᱞ ᱯᱟᱲᱦᱟᱣ ᱞᱮᱱᱟᱭ ᱠᱤ? ᱡᱟᱦᱟᱸᱭ ᱱᱮᱛᱟ ᱢᱚᱱᱛᱨᱤ ᱟᱠᱟᱱᱟᱭ, ᱡᱟᱦᱟᱸᱭ ᱱᱚᱣᱟ ᱱᱤᱭᱚᱢᱮ ᱚᱰᱚᱠ ᱠᱟᱜᱼᱟᱭ, ᱩᱱᱤ ᱦᱚᱸ ᱫᱟᱞ ᱡᱚᱢ ᱠᱟᱛᱮᱫ ᱜᱮ ᱚᱞ ᱯᱟᱲᱦᱟᱣ ᱟᱠᱟᱱ ᱛᱮ ᱩᱱᱤ ᱱᱮᱛᱟ ᱢᱚᱱᱛᱨᱤ ᱟᱠᱟᱱᱟᱭ᱾ ᱢᱮᱱᱠᱷᱟᱱ ᱱᱤᱛ ᱫᱚ ᱛᱚᱵᱮ ᱪᱮᱫᱟᱜ ᱫᱟᱞ ᱫᱚᱯᱮ ᱩᱴᱷᱟᱹᱣᱮᱜᱼᱟ? ᱜᱤᱫᱽᱨᱟᱹ ᱫᱟᱞ ᱫᱚ, ᱜᱤᱫᱽᱨᱟᱹ ᱵᱟᱢ ᱥᱟᱥᱚᱱᱮ ᱠᱷᱟᱱᱮ ᱚᱞᱚᱜ ᱟᱭ ᱪᱤᱠᱟᱹᱛᱮ? ᱧᱮᱞ ᱛᱟᱵᱚᱱ ᱯᱮ ᱚᱠᱟ ᱞᱮᱠᱟ ᱠᱚ ᱠᱟᱭᱫᱟᱭᱮᱫ ᱵᱚᱱᱟ᱾ ᱢᱟᱱᱮ ᱫᱟᱞ ᱠᱚᱠᱚ ᱩᱴᱷᱟᱹᱣ ᱠᱮᱜᱼᱟ, ᱞᱩᱵᱷᱚ ᱮᱢ ᱵᱟᱠᱷᱨᱟ ᱚᱸᱰᱟ ᱠᱚ ᱮᱢᱟᱜ ᱠᱚᱣᱟ, ᱦᱟᱱᱟ ᱱᱟᱣᱟ ᱡᱳᱡᱚᱱᱟ ᱠᱚ ᱚᱰᱚᱠ ᱠᱮᱜᱼᱟ᱾ ᱪᱮᱫ ᱦᱚᱸ ᱡᱳᱡᱚᱱᱟ ᱫᱚᱨᱠᱟᱨ ᱵᱟᱝᱟ, ᱡᱩᱫᱤ ᱚᱞ ᱯᱟᱲᱦᱟᱣ ᱛᱮᱢ ᱥᱤᱠᱷᱱᱟᱹᱛᱚᱜᱼᱟ, ᱤᱱᱠᱚᱢ ᱰᱷᱮᱨᱚᱜ ᱛᱟᱢᱟ᱾ ᱱᱚᱣᱟ ᱫᱚ ᱩᱭᱦᱟᱹᱨ ᱠᱟᱜ ᱛᱟᱵᱚᱱ ᱯᱮ, ᱚᱞ ᱠᱟᱛᱮᱫ ᱫᱚᱦᱚᱭ ᱛᱟᱵᱚᱱ ᱯᱮ, ᱢᱤᱫ ᱫᱤᱱ ᱦᱤᱞᱳᱜ ᱱᱩᱭ ᱵᱟᱦᱟᱫᱩᱨ ᱥᱚᱨᱮᱱᱟᱜ ᱠᱟᱛᱷᱟ ᱯᱮ ᱩᱭᱦᱟᱹᱨᱟ, ᱥᱟᱹᱨᱤ ᱥᱮ ᱠᱷᱟᱹᱞᱤ ᱠᱟᱛᱷᱟ᱾ ᱚᱞ ᱯᱟᱲᱦᱟᱣ, ᱡᱷᱚᱛᱚ ᱜᱟᱨᱰᱤᱭᱟᱱ ᱩᱭᱦᱟᱹᱨ ᱯᱮ, ᱤᱧᱤᱡ ᱦᱚᱯᱚᱱ ᱦᱚᱯᱚᱱ ᱮᱨᱟ ᱪᱤᱠᱟᱹᱛᱤᱧ ᱚᱞ ᱯᱟᱲᱦᱟᱣᱮᱭᱟ, ᱪᱤᱠᱟᱹᱛᱤᱧ ᱚᱞ ᱯᱟᱲᱦᱟᱣᱮᱭᱟ, ᱢᱤᱱᱤᱢᱟᱢ ᱜᱨᱮᱡᱩᱭᱮᱥᱚᱱ ᱫᱷᱟᱹᱵᱤᱡ ᱪᱤᱠᱟᱹᱛᱤᱧ ᱚᱞ ᱯᱟᱲᱦᱟᱣᱮᱭᱟ᱾ ᱚᱞ ᱯᱟᱲᱦᱟᱣ ᱢᱮ, ᱱᱤᱦᱟᱹᱛᱤ ᱩᱱᱤ ᱡᱟᱦᱟᱱᱟᱜ ᱜᱮ ᱤᱱᱠᱚᱢᱟᱭ, ᱩᱱᱤ ᱵᱮᱠᱟᱨ ᱵᱟᱭ ᱛᱟᱦᱮᱱᱟ, ᱡᱟᱦᱟᱱᱟᱜ ᱜᱮ ᱤᱱᱠᱚᱢᱟᱭ᱾ ᱢᱮᱱᱠᱷᱟᱱ ᱚᱱᱮᱧ ᱞᱟᱹᱭ ᱠᱮᱜᱼᱟ, 95% ᱦᱚᱲ, 5% ᱫᱚ ᱤᱱᱠᱟᱹ ᱠᱚ ᱛᱟᱦᱮᱸ ᱫᱚᱦᱚᱜ ᱜᱮᱭᱟ, ᱩᱱᱠᱩ ᱫᱚ ᱵᱟᱹᱧ ᱥᱟᱵᱮᱫ ᱠᱚᱣᱟ᱾ ᱢᱮᱱᱠᱷᱟᱱ 95% ᱜᱤᱫᱽᱨᱟᱹ ᱫᱚ ᱡᱟᱦᱟᱱᱟᱜ ᱜᱮᱠᱚ ᱤᱱᱠᱚᱢᱟ, ᱟᱠᱚᱣᱟᱜ ᱱᱚᱣᱟ ᱰᱮᱵᱷᱞᱚᱯᱚᱜᱼᱟ, ᱱᱚᱞᱮᱡᱽ ᱰᱮᱵᱷᱞᱚᱯᱚᱜᱼᱟ᱾ ᱟᱯᱮ ᱴᱮᱥᱴ ᱯᱮ, ᱜᱟᱨᱰᱤᱭᱟᱱ ᱠᱚ ᱴᱮᱥᱴ ᱯᱮ, ᱚᱞ ᱯᱟᱲᱦᱟᱣ ᱦᱚᱪᱚ ᱠᱚᱯᱮ ᱟᱨ ᱧᱮᱞ ᱯᱮ᱾ ᱟᱨ ᱡᱟᱦᱟᱸᱭ ᱠᱚ ᱡᱩᱫᱤ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱱᱤᱛᱚᱜ ᱠᱚᱞᱮᱡᱽ ᱠᱚᱨᱮ ᱢᱮᱱᱟᱜ ᱯᱮᱭᱟ, ᱟᱯᱮ ᱜᱨᱮᱡᱩᱭᱮᱥᱚᱱ ᱫᱷᱟᱹᱵᱤᱡ ᱠᱚᱢᱯᱞᱤᱴ ᱯᱮ, ᱚᱞ ᱯᱟᱲᱦᱟᱣ ᱯᱮ ᱢᱤᱱᱤᱢᱟᱢ, ᱤᱱᱟᱹᱜ ᱫᱷᱟᱹᱵᱤᱡ ᱫᱚ ᱢᱤᱱᱤᱢᱟᱢ ᱤᱧ ᱞᱟᱹᱭᱟ᱾ ᱦᱟᱭᱟᱨ ᱦᱟᱱᱛᱮ ᱡᱩᱫᱤ ᱟᱨᱦᱚᱸ ᱯᱮ ᱯᱟᱲᱦᱟᱜᱼᱟ, ᱴᱷᱤᱠ ᱠᱟᱛᱷᱟ ᱜᱮ, ᱢᱮᱱᱠᱷᱟᱱ ᱢᱤᱱᱤᱢᱟᱢ ᱤᱱᱟᱹᱜ ᱜᱟᱱ ᱫᱚ ᱥᱮᱴᱮᱨᱚᱜ ᱯᱮ᱾ ᱱᱤᱦᱟᱹᱛᱤ ᱟᱯᱮ ᱵᱷᱤᱛᱤᱨ ᱨᱮ ᱮᱴᱟᱜ ᱨᱚᱠᱚᱢ ᱩᱭᱦᱟᱹᱨ ᱵᱷᱟᱵᱽᱱᱟ ᱦᱤᱡᱩᱜᱼᱟ, ᱟᱨ ᱱᱤᱦᱟᱹᱛᱤ ᱟᱯᱮ ᱵᱷᱤᱛᱤᱨ ᱨᱮ ᱢᱤᱫᱴᱟᱝ ᱩᱭᱦᱟᱹᱨ ᱦᱤᱡᱩᱜᱼᱟ, ᱪᱤᱠᱟᱹᱛᱮ ᱤᱧ ᱡᱟᱦᱟᱱᱟᱜ ᱜᱤᱧ ᱪᱤᱠᱟᱹᱭᱟ, ᱚᱲᱟᱜ ᱵᱟᱠᱷᱨᱟ ᱡᱟᱦᱟᱱᱟᱜ ᱜᱤᱧ ᱪᱤᱠᱟᱹᱭᱟ, ᱤᱧᱟᱹᱜ ᱤᱱᱠᱚᱢ ᱪᱤᱠᱟᱹᱛᱮ ᱰᱷᱮᱨᱚᱜᱼᱟ, ᱚᱱᱟ ᱟᱭᱰᱤᱭᱟ ᱦᱤᱡᱩᱜᱼᱟ᱾ ᱢᱟᱱᱮ ᱩᱭᱦᱟᱹᱨ ᱩᱭᱦᱟᱹᱨ ᱛᱮ ᱚᱱᱟ ᱵᱷᱟᱵᱽᱱᱟ ᱦᱤᱡᱩᱜ ᱛᱮ ᱟᱯᱮ ᱡᱟᱦᱟᱱᱟᱜ ᱜᱮ ᱪᱤᱠᱟᱹ ᱥᱟᱱᱟ ᱯᱮᱭᱟ, ᱟᱨ ᱤᱱᱠᱚᱢ ᱰᱷᱮᱨᱮᱱ ᱠᱷᱟᱱ ᱜᱮ ᱟᱯᱮᱭᱟᱜ ᱚᱲᱟᱜ ᱨᱮᱱᱟᱜ ᱯᱨᱚᱵᱞᱮᱢ ᱥᱚᱞᱵᱷ ᱮᱱᱟ, ᱨᱩᱣᱟᱹ ᱦᱟᱹᱥᱩ ᱯᱨᱚᱵᱞᱮᱢ ᱦᱚᱸ ᱥᱚᱞᱵᱷᱚᱜᱼᱟ, ᱦᱚᱥᱯᱤᱴᱟᱞᱮᱢ ᱤᱫᱤᱭᱮᱭᱟ, ᱴᱨᱤᱴᱢᱮᱱᱴ ᱦᱚᱸᱢ ᱫᱟᱲᱮᱭᱟᱭᱟ, ᱦᱚᱥᱯᱤᱴᱟᱞ ᱠᱚᱢᱟ ᱢᱮᱱᱟᱜ ᱠᱟᱜ ᱜᱮᱭᱟ᱾ ᱢᱮᱱᱠᱷᱟᱱ ᱟᱵᱚ ᱚᱱᱟ ᱵᱟᱹᱱᱩᱜ ᱠᱷᱟᱹᱛᱤᱨ, ᱚᱞ ᱯᱟᱲᱦᱟᱣ ᱵᱟᱹᱱᱩᱜ ᱠᱷᱟᱹᱛᱤᱨ ᱤᱱᱠᱚᱢ ᱠᱚᱢ ᱜᱮ ᱛᱟᱵᱚᱱᱟ᱾ ᱤᱱᱠᱚᱢ ᱵᱟᱹᱱᱩᱜ ᱠᱷᱟᱹᱛᱤᱨ ᱦᱚᱥᱯᱤᱴᱟᱞ ᱦᱚᱸᱵᱚᱱ ᱪᱟᱞᱟᱜ ᱟᱵᱚᱱ, ᱠᱚᱭᱚᱜ ᱵᱟᱲᱟᱭᱟ, ᱢᱟᱜᱽᱲᱟ ᱡᱤᱱᱤᱥ ᱵᱚᱱ ᱯᱟᱱᱛᱮᱭᱟ, ᱢᱟᱜᱽᱲᱟ ᱡᱤᱱᱤᱥ ᱵᱚᱱ ᱯᱟᱱᱛᱮᱭᱟ, ᱢᱮᱱᱠᱷᱟᱱ ᱢᱟᱜᱽᱱᱟ ᱡᱤᱱᱤᱥ ᱧᱟᱢᱚᱜ ᱫᱚ, ᱯᱷᱨᱤ ᱛᱮ ᱚᱠᱚᱭ ᱮᱢᱚᱜ ᱢᱟᱱᱮ ᱚᱱᱟ ᱫᱚ ᱞᱮᱴᱚᱜ ᱜᱮᱭᱟ᱾ ᱯᱨᱚᱵᱞᱮᱢ ᱫᱚ ᱱᱚᱜᱼᱚᱭ ᱱᱚᱣᱟ ᱠᱟᱱᱟ᱾ ᱚᱱᱟ ᱠᱷᱟᱹᱛᱤᱨ ᱱᱚᱜᱼᱚᱭ ᱱᱚᱣᱟ ᱠᱚ ᱠᱷᱟᱹᱛᱤᱨ ᱜᱮ ᱟᱹᱰᱤ ᱫᱤᱱ ᱠᱷᱚᱱ ᱤᱧ ᱵᱷᱤᱰᱤᱭᱳᱧ ᱵᱮᱱᱟᱣᱮᱫᱼᱟ᱾ ᱚᱠᱚᱭ ᱪᱤᱨᱜᱟᱹᱞᱚᱜ ᱠᱟᱛᱷᱟᱭ ᱪᱤᱨᱜᱟᱹᱞᱚᱜ ᱠᱟᱱᱟᱭ, ᱟᱭᱢᱟ ᱜᱟᱱ ᱦᱚᱲ ᱫᱚ ᱵᱟᱝ ᱠᱚ ᱪᱤᱨᱜᱟᱹᱞᱚᱜ ᱠᱟᱱᱟ᱾ ᱱᱮᱛᱟᱨ ᱚᱱᱮ ᱦᱚᱞᱟ ᱢᱟᱦᱫᱮᱨ ᱫᱷᱟᱹᱵᱤᱡ ᱦᱚᱸᱧ ᱧᱮᱞᱮᱫ ᱠᱚᱣᱟ ᱨᱟᱞᱤ ᱨᱮᱠᱚ ᱪᱟᱞᱟᱜ ᱠᱟᱱᱟ, ᱡᱚᱭ ᱡᱚᱭᱮᱫᱼᱟ ᱠᱚ, ᱵᱤᱡᱮᱯᱤ, ᱵᱤᱡᱮᱰᱤ, ᱠᱚᱝᱜᱨᱮᱥ ᱡᱚᱛᱚᱱᱟᱜ ᱜᱮᱠᱚ ᱡᱚᱭ ᱡᱚᱭᱮᱫᱼᱟ᱾ ᱟᱫᱚ ᱡᱚᱭ ᱡᱚᱭ ᱠᱟᱛᱮ ᱪᱮᱫ ᱮᱢ ᱧᱟᱢᱟ? ᱱᱟᱛᱮ ᱢᱟ ᱚᱞ ᱯᱟᱲᱦᱟᱣ ᱪᱮᱛᱟᱱ ᱨᱮᱢᱟ ᱚᱠᱚᱭ ᱦᱚᱸ ᱵᱟᱝ ᱠᱚ ᱠᱟᱹᱢᱤᱭᱟ᱾ ᱱᱚᱣᱟ ᱩᱭᱦᱟᱹᱨ ᱛᱟᱵᱚᱱ ᱯᱮ᱾ ᱚᱱᱟ ᱠᱷᱟᱹᱛᱤᱨ ᱡᱟᱦᱟᱸᱭ ᱥᱚᱨᱠᱟᱨ ᱜᱮ ᱱᱤᱛᱚᱜ ᱥᱚᱨᱠᱟᱨ ᱠᱚ ᱵᱮᱱᱟᱣᱮᱫᱼᱟ, ᱵᱟᱨᱭᱟ ᱡᱤᱱᱤᱥ ᱜᱮ ᱡᱤᱵᱚᱱ ᱨᱮᱫᱚ ᱫᱚᱨᱠᱟᱨ, ᱵᱟᱨᱭᱟ ᱡᱤᱱᱤᱥ ᱜᱮ ᱠᱟᱹᱢᱤ ᱫᱚ ᱫᱚᱨᱠᱟᱨ᱾ 50ᱴᱤ ᱡᱳᱡᱚᱱᱟ ᱫᱚ ᱫᱚᱨᱠᱟᱨ ᱵᱟᱝᱟ, ᱵᱟᱨᱭᱟ ᱡᱤᱱᱤᱥ᱾ ᱟᱯᱮ ᱡᱩᱫᱤ ᱠᱩᱡᱤ ᱱᱮᱛᱟ ᱠᱚᱯᱮ ᱧᱮᱞᱮᱫ ᱛᱟᱵᱚᱱᱟ, ᱟᱯᱮ ᱨᱮᱱ ᱞᱤᱰᱟᱨ ᱡᱟᱦᱟᱸᱭ ᱢᱮᱱᱟᱜ ᱠᱚᱣᱟ, ᱮᱢᱮᱞᱮ, ᱮᱢᱯᱤ ᱡᱤᱛᱠᱟᱹᱨᱚᱜ ᱠᱟᱱ ᱠᱷᱟᱱ ᱠᱚ, ᱵᱟᱨᱭᱟ ᱡᱤᱱᱤᱥ ᱠᱟᱹᱢᱤ ᱜᱮ ᱢᱮᱛᱟ ᱠᱚᱯᱮ᱾ ᱤᱱᱟᱹ ᱵᱟᱨᱭᱟ ᱡᱤᱱᱤᱥ ᱛᱮᱜᱮ A to Z problem ᱥᱚᱞᱵᱷᱚᱜᱼᱟ᱾ ᱯᱟᱹᱛᱭᱟᱹᱣᱟᱹᱧ ᱯᱮ, ᱵᱟᱯᱮ ᱯᱟᱹᱛᱭᱟᱹᱣᱟᱹᱧ ᱯᱮ, ᱚᱱᱟ ᱵᱟᱨᱭᱟ ᱡᱤᱱᱤᱥ ᱫᱚ ᱦᱩᱭᱩᱜ ᱠᱟᱱᱟ ᱡᱟᱦᱟᱸᱧ ᱞᱟᱹᱭ ᱠᱮᱜᱼᱟ, ᱚᱞ ᱯᱟᱲᱦᱟᱣ ᱢᱤᱫᱴᱟᱝ᱾ ᱡᱩᱫᱤ ᱚᱞ ᱯᱟᱲᱦᱟᱣ ᱪᱮᱛᱟᱱ ᱨᱮ ᱯᱷᱳᱠᱟᱥ ᱠᱚ ᱮᱢᱟ, 100% ᱯᱷᱳᱠᱟᱥ, ᱯᱩᱨᱟᱹ 100%, ᱪᱤᱠᱟᱹᱛᱮ ᱚᱞ ᱯᱟᱲᱦᱟᱣ ᱨᱮ ᱜᱤᱫᱽᱨᱟᱹ ᱢᱟᱭᱤᱱᱰ ᱰᱮᱵᱷᱞᱚᱯᱚᱜ ᱛᱮ, ᱛᱤᱱᱟᱹᱜ ᱴᱤᱪᱟᱨ ᱫᱚᱨᱠᱟᱨ, ᱪᱤᱠᱟᱹᱛᱮ ᱵᱟᱹᱲᱛᱤ ᱴᱤᱪᱟᱨ ᱵᱚᱱ ᱟᱯᱚᱭᱮᱱᱴᱢᱮᱱᱴ ᱠᱚᱣᱟ, ᱪᱤᱠᱟᱹᱛᱮ ᱨᱮᱸᱜᱮᱡ ᱜᱤᱫᱽᱨᱟᱹ ᱵᱷᱟᱹᱜᱤ ᱧᱚᱜ ᱯᱷᱮᱥᱤᱞᱤᱴᱤ ᱧᱟᱢᱟᱭ, ᱥᱟᱥᱚᱱ ᱦᱚᱸ ᱫᱚᱨᱠᱟᱨ ᱠᱟᱱ ᱜᱮᱭᱟ, ᱨᱮᱡᱟᱞᱴ ᱪᱤᱠᱟᱹᱛᱮ ᱵᱷᱟᱹᱜᱤᱜ ᱛᱟᱭᱟ, ᱡᱩᱫᱤ ᱚᱱᱟ ᱪᱮᱛᱟᱱ ᱨᱮᱠᱚ ᱯᱷᱳᱠᱟᱥᱟ ᱡᱚᱛᱚ ᱱᱮᱛᱟ ᱢᱚᱱᱛᱨᱤ, ᱱᱤᱦᱟᱹᱛᱤ ᱟᱵᱚᱣᱟᱜ ᱥᱟᱶᱛᱟ ᱵᱟᱹᱭ ᱵᱟᱹᱭ ᱛᱮ ᱪᱮᱛᱟᱱ ᱥᱮᱫ ᱨᱟᱠᱟᱵᱼᱟ᱾ ᱯᱨᱚᱛᱷᱚᱢ ᱠᱟᱛᱷᱟ ᱚᱱᱟᱧ ᱞᱟᱹᱭ ᱠᱮᱜᱼᱟ᱾ ᱫᱚᱥᱟᱨ ᱠᱟᱛᱷᱟ ᱫᱚ ᱦᱩᱭᱩᱜ ᱠᱟᱱᱟ ᱦᱚᱥᱯᱤᱴᱟᱞ᱾ ᱦᱚᱥᱯᱤᱴᱟᱞ ᱡᱟᱦᱟᱸ ᱰᱟᱠᱛᱚᱨ ᱠᱷᱟᱱᱟ ᱵᱚᱱ ᱢᱮᱛᱟᱜ ᱠᱟᱱᱟ, ᱨᱩᱣᱟᱹᱜ ᱦᱟᱹᱥᱩᱜ ᱨᱮ ᱟᱵᱚ ᱫᱚ ᱰᱟᱠᱛᱚᱨ ᱠᱷᱟᱱᱟ ᱵᱚᱱ ᱫᱟᱹᱲ ᱥᱮᱱᱚᱜ ᱠᱟᱱᱟ᱾ ᱰᱟᱠᱛᱚᱨ ᱠᱷᱟᱱᱟ ᱨᱮᱱᱟᱜ ᱯᱷᱮᱥᱤᱞᱤᱴᱤ, ᱨᱩᱢ ᱛᱟᱦᱮᱸ ᱠᱚᱜᱼᱟ, ᱰᱚᱠᱴᱚᱨ ᱵᱟᱠᱚ ᱛᱟᱦᱮᱸ ᱠᱚᱜᱼᱟ, ᱰᱚᱠᱴᱚᱨ ᱡᱩᱫᱤ ᱚᱸᱰᱮ ᱦᱚᱸ ᱥᱟᱯᱷᱤᱥᱤᱭᱮᱱᱴ ᱠᱚ ᱛᱟᱦᱮᱸ ᱠᱚᱜᱼᱟ᱾ ᱦᱮᱞᱛᱷ ᱠᱷᱟᱨᱟᱯᱚᱜ ᱠᱷᱟᱱ ᱚᱸᱰᱮ ᱰᱚᱠᱴᱚᱨᱮ ᱧᱮᱞᱟᱭ, ᱱᱚᱞᱮᱡᱽ ᱵᱚᱲᱦᱟᱣ ᱵᱟᱠᱷᱨᱟ ᱢᱟᱥᱴᱩᱨᱮ ᱧᱮᱞᱟᱭ᱾ ᱚᱱᱟ ᱱᱚᱞᱮᱡᱽ ᱵᱚᱲᱦᱟᱣ ᱵᱟᱠᱷᱨᱟ ᱢᱟᱥᱴᱩᱨ ᱥᱟᱯᱷᱤᱥᱤᱭᱮᱱᱴ ᱛᱟᱦᱮᱸ ᱫᱚᱨᱠᱟᱨ, ᱦᱮᱞᱛᱷ ᱯᱨᱚᱵᱞᱮᱢ ᱴᱷᱤᱠ ᱵᱟᱠᱷᱨᱟ ᱰᱚᱠᱴᱚᱨ ᱥᱟᱯᱷᱤᱥᱤᱭᱮᱱᱴ ᱛᱟᱦᱮᱸ ᱫᱚᱨᱠᱟᱨ᱾ ᱚᱱᱟ ᱠᱷᱟᱹᱛᱤᱨ ᱰᱚᱠᱴᱚᱨ ᱛᱟᱦᱮᱸ ᱵᱟᱠᱷᱨᱟ ᱦᱚᱥᱯᱤᱴᱟᱞ ᱛᱟᱦᱮᱸ ᱫᱚᱨᱠᱟᱨ, ᱟᱨ ᱢᱟᱥᱴᱩᱨ ᱛᱟᱦᱮᱸ ᱵᱟᱠᱷᱨᱟ ᱥᱠᱩᱞ ᱛᱟᱦᱮᱸ ᱫᱚᱨᱠᱟᱨ᱾ ᱥᱠᱩᱞ ᱟᱨ ᱦᱚᱥᱯᱤᱴᱟᱞ ᱵᱟᱨᱭᱟ ᱡᱤᱱᱤᱥ ᱜᱮ, ᱟᱫᱚ ᱪᱮᱫ ᱡᱳᱡᱚᱱᱟ ᱫᱚᱨᱠᱟᱨ ᱵᱟᱝᱟ᱾ ᱵᱟᱨᱭᱟ ᱡᱤᱱᱤᱥ ᱪᱮᱛᱟᱱ ᱨᱮᱜᱮ ᱡᱩᱫᱤ ᱱᱮᱛᱟ ᱢᱚᱱᱛᱨᱤ ᱠᱚ ᱠᱟᱹᱢᱤᱭᱟ, ᱪᱤᱯ ᱢᱤᱱᱤᱥᱴᱟᱨ ᱦᱩᱭᱮᱱ, ᱯᱨᱚᱫᱷᱟᱱ ᱢᱚᱱᱛᱨᱤ ᱦᱩᱭᱮᱱ, ᱵᱟᱨᱭᱟ ᱡᱤᱱᱤᱥ ᱜᱮ ᱡᱷᱚᱛᱚ ᱯᱨᱚᱵᱞᱮᱢ ᱥᱚᱞᱵᱷᱚᱜᱼᱟ᱾ ᱟᱨ ᱚᱱᱟ ᱯᱨᱚᱵᱞᱮᱢ ᱥᱚᱞᱵᱷ ᱨᱮᱱᱟᱜ ᱦᱚᱨ ᱢᱟᱧ ᱞᱟᱹᱭᱟᱫ ᱯᱮᱭᱟ ᱯᱩᱭᱞᱩ ᱨᱮ᱾ ᱦᱚᱥᱯᱤᱴᱟᱞ ᱫᱚ ᱨᱩᱣᱟᱹᱜ ᱦᱟᱹᱥᱩᱜ ᱨᱮ ᱜᱩᱡᱩᱜ ᱡᱚᱠᱷᱟᱜ ᱵᱚᱱ ᱥᱮᱱᱚᱜ ᱠᱟᱱᱟ, ᱚᱸᱰᱮ ᱡᱩᱫᱤ ᱴᱨᱤᱴᱢᱮᱱᱴ ᱵᱷᱟᱹᱜᱤ ᱵᱚᱱ ᱧᱟᱢᱟ, ᱦᱩᱰᱤᱧ ᱦᱩᱰᱤᱧ ᱡᱟᱦᱟᱱᱟᱜ ᱵᱮᱢᱟᱨ ᱠᱚ ᱵᱟᱠᱷᱨᱟ, ᱚᱱᱟ ᱠᱚ ᱵᱷᱟᱹᱜᱤ ᱧᱚᱜ ᱵᱚᱱ ᱴᱷᱤᱠᱚᱜ ᱛᱟᱵᱚᱱᱟ᱾ ᱡᱟᱸᱜᱟᱧ ᱜᱮᱫ ᱮᱱᱟ, ᱮᱠᱥᱤᱰᱮᱱᱴ ᱮᱱᱟᱹᱧ, ᱚᱸᱰᱮ ᱠᱚ ᱴᱨᱤᱴᱢᱮᱱᱴ ᱠᱤᱫᱤᱧᱟ, ᱟᱨᱟᱢ ᱥᱮ ᱡᱩᱫᱤ ᱡᱚᱛᱚᱱᱟᱜ ᱴᱷᱤᱠ ᱴᱷᱟᱠ ᱤᱧ ᱧᱟᱢ ᱠᱮᱜᱼᱟ ᱥᱩᱵᱤᱫᱷᱟ, ᱡᱚᱛᱚᱱᱟᱜ ᱚᱠᱚᱭ ᱚᱱᱟ ᱰᱚᱠᱴᱚᱨ ᱡᱩᱫᱤ ᱥᱟᱯᱷᱤᱥᱤᱭᱮᱱᱴ ᱢᱮᱱᱟᱜ ᱠᱚᱣᱟ, ᱟᱨᱟᱢ ᱥᱮ ᱵᱮᱥ ᱠᱟᱛᱮ ᱤᱧ ᱨᱩᱣᱟᱹᱲ ᱦᱮᱡ ᱮᱱᱟ ᱡᱟᱦᱟᱱ ᱨᱩᱣᱟᱹ ᱠᱷᱚᱡ ᱜᱮ᱾ ᱚᱱᱟ ᱢᱤᱫᱴᱟᱝ᱾ ᱟᱨ ᱱᱚᱰᱮ ᱴᱤᱪᱟᱨ ᱫᱚ ᱱᱚᱣᱟ ᱠᱷᱟᱹᱛᱤᱨ ᱤᱧ ᱞᱟᱹᱭ ᱠᱮᱜᱼᱟ, ᱱᱚᱜᱼᱚᱭ ᱱᱚᱞᱮᱡᱽ ᱰᱷᱮᱨᱚᱜᱼᱟ, ᱛᱚᱵᱮ ᱛᱚ ᱢᱤᱫ ᱦᱚᱲᱮ ᱪᱟᱹᱠᱨᱤᱜᱼᱟᱭ, ᱵᱟᱭ ᱪᱟᱹᱠᱨᱤ ᱨᱮᱦᱚᱸᱭ ᱵᱤᱡᱽᱱᱮᱥᱟᱭ, ᱵᱤᱡᱽᱱᱮᱥ ᱵᱟᱠᱷᱟᱡ ᱪᱟᱹᱠᱨᱤ, ᱟᱨ ᱵᱤᱡᱽᱱᱮᱥ ᱵᱟᱠᱷᱟᱡ ᱪᱟᱹᱠᱨᱤ ᱠᱮᱫ ᱠᱷᱟᱱ ᱜᱮ ᱴᱟᱠᱟ ᱯᱩᱭᱥᱟᱹ ᱤᱱᱠᱚᱢ ᱮᱱᱟ, ᱴᱟᱠᱟ ᱯᱩᱭᱥᱟᱹ ᱚᱲᱟᱜ ᱛᱮ ᱦᱮᱡ ᱮᱱ ᱠᱷᱟᱱ ᱡᱷᱚᱛᱚ ᱯᱨᱚᱵᱞᱮᱢ ᱥᱚᱞᱵᱷ ᱮᱱᱟ᱾ ᱪᱮᱫ ᱡᱳᱡᱚᱱᱟ ᱫᱚᱨᱠᱟᱨ ᱵᱟᱝᱟ, ᱪᱮᱫ ᱦᱚᱸ ᱫᱚᱨᱠᱟᱨ ᱵᱟᱝᱟ ᱥᱚᱨᱠᱟᱨᱟᱜ, ᱵᱷᱚᱛᱟ ᱦᱚᱸ ᱫᱚᱨᱠᱟᱨ ᱵᱟᱝᱟ, ᱪᱟᱣᱞᱮ ᱦᱚᱸ ᱫᱚᱨᱠᱟᱨ ᱵᱟᱝᱟ, ᱚᱲᱟᱜ ᱦᱚᱸ ᱫᱚᱨᱠᱟᱨ ᱵᱟᱝᱟ, ᱫᱟᱜ ᱦᱚᱸ ᱫᱚᱨᱠᱟᱨ ᱵᱟᱝᱟ᱾ ᱭᱟ, ᱯᱩᱭᱥᱟᱹ ᱢᱮᱱᱟᱜᱼᱟ, ᱫᱟᱜ ᱦᱚᱸᱧ, ᱤᱧ ᱴᱤᱭᱩᱵᱽᱣᱮᱞ ᱦᱚᱸᱧ ᱵᱟᱹᱭᱥᱟᱹᱣ ᱫᱟᱲᱮᱭᱟᱜᱼᱟ, ᱵᱳᱨᱤᱝ ᱦᱚᱸᱧ ᱛᱟᱲᱟᱣ ᱫᱟᱲᱮᱭᱟᱜᱼᱟ, ᱠᱩᱸᱭ ᱦᱚᱸᱧ ᱛᱟᱲᱟᱣ ᱫᱟᱲᱮᱭᱟᱜᱼᱟ᱾ ᱤᱧ ᱵᱟᱵᱟ, ᱤᱧ ᱟᱭᱳ ᱵᱷᱚᱛᱟ ᱪᱮᱫ ᱤᱧ ᱮᱢᱟ ᱠᱚᱣᱟ? ᱤᱧ ᱜᱤᱧ ᱟᱹᱥᱩᱞᱮᱫ ᱠᱤᱱᱟ, ᱪᱮᱫ ᱵᱷᱚᱛᱟ ᱛᱟᱹᱠᱤᱱ ᱫᱚᱨᱠᱟᱨ? ᱪᱤᱠᱟᱹᱭᱟᱠᱤᱱ ᱯᱩᱭᱥᱟᱹ? ᱤᱧ ᱜᱤᱧ ᱟᱹᱥᱩᱞᱮᱫ ᱠᱤᱱᱟ᱾ ᱪᱟᱵᱟᱭᱮᱱᱟ᱾ ᱚᱲᱟᱜ 1,30,000 ᱛᱮ ᱪᱮᱫ ᱚᱲᱟᱜ ᱫᱚᱨᱠᱟᱨ? ᱤᱧ ᱡᱩᱫᱤᱧ ᱤᱱᱠᱚᱢ ᱫᱟᱲᱮᱭᱟᱜ ᱠᱟᱱᱟ, ᱤᱧ ᱚᱲᱟᱜ ᱦᱚᱸᱧ ᱵᱮᱱᱟᱣ ᱫᱟᱲᱮᱭᱟᱜᱼᱟ, ᱡᱚᱛᱚᱱᱟᱜ ᱜᱤᱧ ᱪᱤᱠᱟᱹ ᱫᱟᱲᱮᱭᱟᱜᱼᱟ᱾ ᱵᱟᱨᱭᱟ ᱡᱤᱱᱤᱥ ᱪᱮᱛᱟᱱ ᱨᱮᱜᱮ ᱠᱟᱹᱢᱤ ᱫᱚᱨᱠᱟᱨ᱾ ᱩᱱᱟᱹᱜ 50ᱴᱤ ᱡᱳᱡᱚᱱᱟ ᱫᱚᱨᱠᱟᱨ ᱵᱟᱝᱟ᱾ ᱦᱟᱱᱟ ᱡᱳᱡᱚᱱᱟ, ᱱᱟᱣᱟ ᱡᱳᱡᱚᱱᱟ, ᱞᱚᱠᱷᱢᱤ ᱵᱚᱥ ᱡᱳᱡᱚᱱᱟ, ᱚᱢᱩᱠ ᱡᱳᱡᱚᱱᱟ, ᱛᱚᱥᱩᱠ ᱡᱳᱡᱚᱱᱟ, ᱪᱮᱫ ᱡᱳᱡᱚᱱᱟ ᱦᱚᱸ ᱫᱚᱨᱠᱟᱨ ᱵᱟᱝ᱾ ᱢᱟᱱᱮ ᱥᱩᱫᱷᱩ ᱵᱟᱨᱭᱟ, ᱚᱞ ᱯᱟᱲᱦᱟᱣ ᱟᱨ ᱢᱮᱰᱤᱠᱮᱞ᱾ ᱤᱱᱟᱹ ᱵᱟᱨᱭᱟ ᱪᱮᱛᱟᱱ ᱨᱮ ᱡᱩᱫᱤ ᱠᱚ ᱠᱟᱹᱢᱤᱭᱟ, ᱛᱚᱵᱮ ᱫᱚ ᱟᱵᱚᱣᱟᱜ ᱥᱟᱶᱛᱟ ᱢᱤᱫ ᱫᱤᱱ ᱦᱤᱞᱳᱜ ᱰᱮᱵᱷᱞᱚᱯᱟ᱾ ᱟᱨ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱞᱤᱰᱟᱨ ᱠᱚ ᱛᱤᱸᱜᱩ ᱟᱠᱟᱱᱟ, ᱡᱩᱫᱤ ᱱᱤᱭᱟᱹ ᱫᱷᱟᱣ ᱡᱟᱦᱟᱸᱭ ᱜᱮᱠᱚ ᱫᱟᱲᱮᱜ ᱠᱟᱱᱟ, ᱟᱯᱮ ᱡᱟᱦᱟᱸᱭ ᱠᱚᱯᱮ ᱠᱟᱹᱢᱤ ᱠᱟᱜᱼᱟ, ᱱᱤᱭᱟᱹ ᱫᱷᱟᱣ ᱯᱮ ᱟᱹᱪᱩᱨ ᱟᱠᱟᱱᱟ, ᱤᱧ ᱢᱟ ᱦᱟᱸᱜ ᱵᱟᱹᱧ ᱟᱹᱪᱩᱨ ᱟᱠᱟᱱᱟ ᱚᱠᱚᱭ ᱯᱟᱨᱴᱤ ᱨᱮᱦᱚᱸ, ᱟᱯᱮ ᱡᱟᱦᱟᱸᱭ ᱠᱚᱯᱮ ᱟᱹᱪᱩᱨ ᱟᱠᱟᱱᱟ, ᱫᱟᱭᱟ ᱠᱟᱛᱮᱫ ᱩᱱᱠᱩ ᱨᱤᱠᱩᱭᱮᱥᱴ ᱠᱚᱯᱮ, ᱡᱚᱦᱟᱨ ᱠᱟᱛᱮᱫ, ᱱᱮᱦᱚᱨ ᱠᱟᱛᱮᱫ ᱢᱮᱛᱟ ᱠᱚᱯᱮ, ᱟᱞᱮ ᱫᱚ ᱵᱟᱨᱭᱟ ᱜᱮ ᱥᱩᱵᱤᱫᱷᱟ ᱟᱞᱮ ᱯᱮ, ᱚᱞ ᱯᱟᱲᱦᱟᱣ ᱠᱟᱹᱴᱤᱡ ᱠᱮᱴᱮᱡ ᱛᱟᱞᱮ ᱯᱮ, ᱟᱞᱮ ᱨᱮᱱ ᱜᱤᱫᱽᱨᱟᱹ ᱡᱮᱢᱚᱱ ᱚᱞ ᱯᱟᱲᱦᱟᱣ ᱠᱟᱛᱮᱫ ᱠᱚ ᱪᱟᱹᱠᱨᱤᱭᱟ, ᱵᱟᱠᱷᱟᱡ ᱠᱚ ᱵᱤᱡᱽᱱᱮᱥ ᱫᱟᱲᱮᱭᱟᱜᱼᱟ, ᱞᱳᱱ ᱠᱚ ᱡᱚᱜᱟᱣ ᱠᱚᱯᱮ᱾ ᱤᱱᱟᱹ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱦᱚᱥᱯᱤᱴᱟᱞ ᱨᱮ ᱡᱮᱢᱚᱱ ᱰᱚᱠᱴᱚᱨ ᱥᱟᱯᱷᱤᱥᱤᱭᱮᱱᱴ ᱠᱚ ᱛᱟᱦᱮᱱᱟ, ᱟᱞᱮ ᱞᱮ ᱪᱟᱞᱟᱜ ᱠᱷᱟᱱ ᱡᱮᱢᱚᱱ ᱟᱞᱮ ᱞᱚᱜᱚᱱ ᱧᱚᱜ ᱠᱚ ᱴᱨᱤᱴᱢᱮᱱᱴ ᱞᱮᱭᱟ, ᱵᱷᱟᱹᱜᱤ ᱧᱚᱜ᱾ ᱤᱱᱟᱹ ᱵᱟᱨᱭᱟ ᱜᱮ ᱢᱮᱛᱟ ᱠᱚᱯᱮ᱾ ᱟᱞᱚ ᱯᱮ ᱢᱮᱛᱟ ᱠᱚᱣᱟ ᱫᱟᱜ ᱡᱚᱜᱟᱣ ᱟᱞᱮ ᱯᱮ, ᱤᱞᱮᱠᱴᱨᱤᱠ ᱵᱤᱞ ᱯᱷᱨᱤ ᱯᱮ, ᱦᱟᱱᱟ ᱯᱷᱨᱤ ᱯᱮ, ᱱᱟᱣᱟ ᱯᱷᱨᱤ ᱯᱮ᱾ ᱪᱮᱫ ᱦᱚᱸ ᱵᱟᱭ ᱠᱟᱹᱢᱤᱭᱟ ᱚᱱᱟ ᱫᱚ, ᱪᱮᱫ ᱦᱚᱸ ᱵᱟᱭ ᱠᱟᱹᱢᱤᱭᱟ᱾ ᱟᱢ ᱦᱟᱸᱰᱮᱢ ᱠᱮᱴᱮᱡᱚᱜᱼᱟ, ᱛᱚᱵᱮ ᱛᱚ ᱱᱚᱣᱟ ᱠᱚᱫᱚ ᱡᱚᱛᱚᱢ ᱮᱢ ᱫᱟᱲᱮᱭᱟᱜᱼᱟ᱾ ᱤᱱᱠᱚᱢ ᱜᱮ ᱡᱩᱫᱤ ᱵᱟᱹᱱᱩᱜ ᱛᱟᱢᱟ, ᱡᱚᱛᱚᱱᱟᱜ ᱯᱷᱨᱤ ᱛᱮᱜᱮᱢ ᱡᱚᱢᱟ, ᱛᱚᱵᱮ ᱫᱚ ᱱᱤᱝᱠᱟᱹ ᱜᱮᱢ ᱛᱟᱦᱮᱱ ᱠᱚᱜᱼᱟ᱾ 25 ᱵᱚᱨᱥᱚ ᱵᱤᱡᱮᱰᱤ ᱥᱟᱥᱚᱱ ᱠᱮᱜᱼᱟ, 25 ᱛᱮ 50 ᱵᱚᱨᱥᱚᱭ ᱥᱟᱥᱚᱱ ᱨᱮᱦᱚᱸ ᱱᱤᱝᱠᱟᱹ ᱜᱮᱢ ᱛᱟᱦᱮᱱᱟ᱾ ᱚᱞ ᱠᱟᱛᱮ ᱫᱚᱦᱚᱭ ᱯᱮ, ᱵᱟᱦᱟᱫᱩᱨ ᱥᱚᱨᱮᱱᱮ ᱞᱟᱹᱭᱮᱜᱼᱟᱭ, ᱵᱤᱡᱮᱯᱤ 10 ᱵᱚᱨᱥᱚ ᱥᱮᱱᱴᱟᱨ ᱨᱮ ᱛᱟᱦᱮᱸᱭᱮᱱᱟᱭ, ᱠᱮᱱᱫᱨᱚ ᱨᱮ ᱱᱚᱨᱮᱱᱫᱨᱚ ᱢᱳᱫᱤ 10 ᱵᱚᱨᱥᱚ ᱛᱟᱦᱮᱸ ᱠᱟᱛᱮ ᱦᱚᱸ ᱤᱱᱠᱟᱹ ᱜᱮ ᱢᱮᱱᱟᱜ ᱵᱚᱱᱟ ᱟᱹᱛᱩ ᱴᱚᱞᱟ ᱨᱮᱱ ᱦᱚᱲ, ᱤᱱᱠᱟᱹ ᱜᱮᱢ ᱛᱟᱦᱮᱱᱟ᱾ ᱟᱨᱦᱚᱸ 50 ᱵᱚᱨᱥᱚ ᱵᱤᱡᱮᱯᱤ ᱠᱮᱱᱫᱨᱚ ᱨᱮ ᱛᱟᱦᱮᱱ ᱨᱮᱦᱚᱸ ᱪᱮᱫ ᱦᱚᱸ ᱵᱟᱝ ᱛᱚᱯᱷᱟᱛᱚᱜᱼᱟ᱾ ᱟᱵᱚ ᱫᱚ ᱤᱱᱠᱟᱹ ᱜᱮᱵᱚᱱ ᱛᱟᱦᱮᱱᱟ᱾ ᱛᱚᱯᱷᱟᱛᱚᱜᱼᱟ ᱟᱠᱚ ᱪᱮᱫ ᱠᱚᱛᱟᱨ ᱛᱚᱯᱷᱟᱛ ᱠᱚ ᱵᱩᱡᱷᱟᱹᱣᱮᱫᱼᱟ, ᱯᱚᱞᱚ ᱠᱚ ᱧᱮᱞᱛᱮ ᱥᱮ ᱥᱚᱲᱚᱠ ᱠᱚ ᱧᱮᱞᱛᱮ ᱛᱚᱯᱷᱟᱛ ᱠᱚ ᱵᱩᱡᱷᱟᱹᱣᱮᱫᱼᱟ, ᱚᱱᱟ ᱫᱚ ᱵᱟᱹᱧ ᱞᱟᱹᱭᱫᱟ᱾ ᱢᱮᱱᱠᱷᱟᱱ ᱟᱹᱛᱩ ᱴᱚᱞᱟ ᱨᱮᱱ ᱦᱚᱲ ᱫᱚ ᱤᱱᱠᱟᱹ ᱜᱮᱵᱚᱱ ᱛᱟᱦᱮᱱᱟ, ᱤᱱᱠᱟᱹ ᱨᱮᱸᱜᱮᱡ ᱜᱮ, ᱤᱱᱠᱟᱹ ᱜᱮ, ᱪᱮᱫ ᱦᱚᱸ ᱯᱷᱚᱨᱚᱠ ᱵᱟᱝ᱾ ᱥᱟᱶᱛᱟ ᱡᱩᱫᱤ ᱪᱮᱛᱟᱱ ᱥᱮᱫ ᱨᱟᱠᱟᱵᱼᱟ, ᱱᱤᱭᱟᱹ ᱵᱟᱨᱭᱟ ᱡᱤᱱᱤᱥ ᱪᱮᱛᱟᱱ ᱨᱮᱜᱮ ᱡᱩᱫᱤ ᱥᱚᱨᱠᱟᱨᱮ ᱠᱟᱹᱢᱤᱭᱟ, ᱛᱚᱵᱮ ᱫᱚ ᱟᱵᱚ ᱱᱟᱥᱮᱱᱟᱜ ᱵᱚᱱ ᱩᱱᱱᱚᱛᱤᱭᱟ᱾ ᱤᱱᱠᱚᱢ ᱡᱩᱫᱤ ᱰᱷᱮᱨ ᱦᱮᱡ ᱮᱱᱟ, ᱤᱱᱠᱚᱢ ᱡᱩᱫᱤ ᱴᱷᱤᱠ ᱴᱷᱟᱠ ᱦᱮᱡ ᱮᱱ ᱛᱟᱵᱚᱱᱟ, ᱡᱚᱛᱚᱱᱟᱜ ᱟᱹᱛᱩ ᱨᱮᱦᱚᱸ ᱟᱵᱚ ᱱᱤᱡᱮᱛᱮ ᱨᱮᱦᱚᱸ ᱵᱚᱱ ᱠᱚᱨᱟᱣ ᱫᱟᱲᱮᱭᱟᱜᱼᱟ ᱡᱚᱛᱚᱱᱟᱜ ᱡᱤᱱᱤᱥ ᱜᱮ᱾ ᱟᱵᱚ ᱱᱤᱡᱮ ᱛᱮᱦᱚᱸ ᱴᱟᱢᱟᱠ ᱛᱩᱢᱫᱟᱜ ᱵᱚᱱ ᱠᱤᱨᱤᱧ ᱫᱟᱲᱮᱭᱟᱜᱼᱟ, ᱡᱩᱫᱤ ᱱᱚᱰᱮ ᱯᱩᱭᱥᱟᱹ ᱢᱮᱱᱟᱜ ᱛᱟᱵᱚᱱ ᱠᱷᱟᱱ᱾ ᱟᱵᱚ ᱚᱱᱮ ᱡᱮ ᱵᱟᱝ ᱦᱤᱡᱩᱜ ᱠᱟᱱᱟ ᱢᱤᱫ ᱥᱮᱨᱢᱟ ᱨᱮ ᱡᱟᱦᱮᱨ ᱵᱟᱠᱷᱨᱟ ᱠᱤ ᱡᱟᱦᱟᱱᱟᱜ ᱚᱱᱩᱥᱴᱷᱟᱱ ᱵᱟᱠᱷᱨᱟ ᱢᱤᱫᱴᱟᱝ ᱥᱯᱳᱨᱴᱥ ᱵᱚᱱ ᱠᱷᱮᱲᱚ ᱦᱚᱪᱚᱭ ᱠᱷᱟᱱ, ᱯᱩᱭᱥᱟᱹ ᱦᱤᱡᱩᱜᱼᱟ ᱥᱚᱨᱠᱟᱨ ᱯᱟᱦᱴᱟ ᱠᱷᱚᱱ, ᱛᱤᱱᱟᱹᱜ? 25,000, 50,000᱾ ᱭᱟ, ᱟᱯᱱᱟᱨ ᱴᱷᱮᱡ ᱡᱩᱫᱤ ᱤᱱᱠᱚᱢ ᱢᱮᱱᱟᱜᱼᱟ, ᱡᱩᱫᱤ ᱟᱹᱛᱩ ᱨᱮᱱ 50 ᱞᱳᱠ ᱦᱚᱲ ᱡᱩᱫᱤ ᱪᱟᱹᱠᱨᱤ ᱠᱚ ᱧᱟᱢ ᱠᱟᱜᱼᱟ, ᱢᱤᱢᱤᱫ ᱦᱟᱡᱟᱨ ᱠᱚ ᱮᱢᱚᱜ ᱠᱷᱟᱱ ᱢᱟ 50,000 ᱦᱩᱭᱩᱜ ᱠᱟᱱᱟ᱾ ᱟᱫᱚ ᱪᱮᱫ ᱥᱚᱨᱠᱟᱨᱟᱜ ᱯᱩᱭᱥᱟᱹ ᱫᱚ ᱫᱚᱨᱠᱟᱨ? ᱥᱚᱨᱠᱟᱨᱟᱜ ᱯᱩᱭᱥᱟᱹ ᱫᱚᱨᱠᱟᱨ ᱵᱟᱝᱟ᱾ ᱡᱟᱦᱮᱨ ᱨᱮ ᱫᱷᱚᱨᱚ ᱡᱮ ᱟᱹᱛᱩ ᱴᱚᱞᱟ ᱨᱮ ᱵᱟᱯᱞᱟ ᱵᱷᱟᱸᱰᱟᱱ ᱡᱟᱦᱟᱸ ᱠᱚᱨᱮ ᱴᱟᱢᱟᱠ ᱛᱩᱢᱫᱟᱜ ᱠᱚ ᱫᱚᱨᱠᱟᱨᱚᱜᱼᱟ, ᱟᱵᱚᱣᱟᱜ ᱢᱤᱫᱴᱟᱝ ᱴᱟᱢᱟᱠ ᱥᱮᱴ ᱵᱟᱹᱱᱩᱜᱼᱟ᱾ ᱚᱠᱚᱭ ᱱᱮᱛᱟ ᱛᱟᱨᱮ ᱞᱟᱹᱭ ᱠᱮᱜᱼᱟ, "ᱴᱟᱢᱟᱠ ᱥᱮᱴᱤᱧ ᱮᱢᱟ ᱯᱮᱭᱟ, ᱤᱧ ᱵᱷᱳᱴ ᱤᱢᱟᱹᱧ ᱯᱮ"? ᱟᱪᱪᱷᱟ, ᱟᱵᱚ ᱡᱩᱫᱤ ᱤᱱᱠᱚᱢ ᱢᱮᱱᱟᱜ ᱛᱟᱵᱚᱱᱟ, ᱡᱚᱛᱚ ᱦᱚᱲ ᱡᱩᱫᱤ ᱵᱷᱟᱹᱜᱤ ᱵᱚᱱ ᱤᱱᱠᱚᱢᱮᱜᱼᱟ ᱵᱤᱡᱽᱱᱮᱥ ᱠᱟᱛᱮᱫ, ᱵᱟᱠᱷᱟᱡ ᱫᱚ ᱪᱟᱹᱠᱨᱤ ᱠᱟᱛᱮᱫ, ᱛᱚᱵᱮ ᱴᱟᱢᱟᱠ ᱛᱩᱢᱫᱟᱜ ᱢᱟᱵᱚᱱ ᱠᱤᱨᱤᱧ ᱫᱟᱲᱮᱭᱟᱜᱼᱟ᱾ 30-35 ᱦᱟᱡᱟᱨ ᱫᱚ ᱛᱤᱱᱟᱹᱜ ᱠᱟᱱᱟ? ᱡᱷᱚᱛᱚ ᱴᱟᱢᱟᱠ ᱛᱩᱢᱫᱟᱜ ᱥᱮᱴ ᱥᱮᱴᱮᱨᱚᱜᱼᱟ᱾ ᱤᱱᱠᱚᱢ ᱜᱮ ᱵᱟᱹᱱᱩᱜ ᱛᱟᱢ, ᱟᱨᱮᱢ ᱠᱤᱨᱤᱧᱟ ᱪᱤᱠᱟᱹᱛᱮ? ᱚᱱᱟ ᱠᱷᱟᱹᱛᱤᱨ ᱢᱟᱜᱽᱲᱟ ᱡᱤᱱᱤᱥ ᱵᱚᱱ ᱠᱚᱭᱚᱜ ᱠᱟᱜᱼᱟ᱾ ᱱᱚᱜᱼᱚᱭ ᱱᱚᱣᱟ ᱠᱟᱱᱟ ᱫᱩᱠ ᱫᱚ, ᱢᱟᱜᱽᱲᱟ ᱡᱤᱱᱤᱥ ᱛᱮ ᱪᱚᱲᱟᱜ ᱥᱟᱱᱟᱭᱮᱫ ᱵᱚᱱᱟ᱾ ᱚᱱᱟ ᱠᱷᱟᱹᱛᱤᱨ ᱚᱠᱚᱭ ᱱᱮᱛᱟ ᱢᱚᱱᱛᱨᱤ ᱦᱚᱸ ᱵᱟᱵᱚᱱ ᱢᱮᱛᱟ ᱠᱚ ᱠᱟᱱᱟ, ᱟᱞᱮ ᱫᱚ ᱥᱠᱩᱞ ᱴᱷᱤᱠ ᱛᱟᱞᱮ ᱯᱮ, ᱥᱠᱩᱞ ᱨᱮ ᱚᱞ ᱯᱟᱲᱦᱟᱣ ᱵᱟᱠᱷᱨᱟ ᱜᱤᱫᱽᱨᱟᱹ ᱥᱟᱯᱷᱤᱥᱮᱱᱴ ᱴᱤᱪᱟᱨ ᱧᱟᱢ ᱫᱚᱨᱠᱟᱨ, ᱚᱸᱰᱮ ᱟᱠᱚᱨᱮᱱ ᱢᱟᱪᱮᱫ ᱥᱟᱯᱷᱤᱥᱮᱱᱴ ᱛᱟᱦᱮᱸ ᱫᱚᱨᱠᱟᱨ, ᱟᱨ ᱦᱚᱥᱯᱤᱴᱟᱞ ᱨᱮ ᱥᱟᱯᱷᱤᱥᱮᱱᱴ ᱰᱟᱠᱛᱚᱨ ᱛᱟᱦᱮᱸ ᱫᱚᱨᱠᱟᱨ, ᱦᱚᱲᱢᱚ ᱵᱟᱠᱷᱨᱟ ᱦᱚᱥᱯᱤᱴᱟᱞ, ᱵᱨᱮᱱ ᱱᱚᱞᱮᱡᱽ ᱰᱷᱮᱨ ᱵᱟᱠᱷᱨᱟ ᱢᱟᱥᱴᱟᱨ᱾ ᱱᱮᱜᱼᱮ ᱱᱤᱭᱟᱹ ᱵᱟᱨᱭᱟ ᱡᱤᱱᱤᱥ ᱠᱟᱹᱢᱤ ᱢᱮᱛᱟ ᱠᱚᱯᱮ, ᱧᱮᱞ ᱯᱮ᱾ ᱡᱩᱫᱤ ᱱᱤᱭᱟᱹ ᱵᱟᱨᱭᱟ ᱡᱤᱱᱤᱥ ᱠᱟᱹᱢᱤ ᱯᱮ ᱢᱮᱛᱟᱜ ᱠᱚᱣᱟ ᱟᱨ ᱡᱩᱫᱤ ᱠᱚ ᱠᱟᱹᱢᱤ ᱠᱮᱜᱼᱟ, 5 ᱥᱮᱨᱢᱟ ᱵᱷᱤᱛᱤᱨ ᱨᱮ ᱟᱹᱛᱩ ᱴᱚᱞᱟ ᱨᱮᱱ ᱦᱚᱲᱟᱜ ᱤᱱᱠᱚᱢ ᱚᱠᱟ ᱞᱮᱠᱟ ᱰᱮᱵᱷᱞᱚᱯᱚᱜᱼᱟ, ᱟᱹᱛᱩ ᱴᱚᱞᱟ ᱨᱮᱱᱟᱜ ᱚᱵᱚᱥᱛᱷᱟ ᱚᱠᱟ ᱞᱮᱠᱟ ᱰᱮᱵᱷᱞᱚᱯᱚᱜᱼᱟ, ᱟᱯᱮ ᱚᱞ ᱠᱟᱛᱮ ᱫᱚᱦᱚᱭ ᱯᱮ, ᱤᱧ ᱥᱟᱹᱨᱤ ᱠᱟᱛᱷᱟᱧ ᱞᱟᱹᱭᱮᱜᱼᱟ ᱥᱮ ᱵᱟᱝᱟ, ᱴᱷᱤᱠᱟᱹ ᱫᱟᱲᱮᱭᱟᱜᱼᱟ ᱯᱮ᱾ ᱡᱩᱫᱤ ᱚᱱᱟ ᱵᱟᱨᱭᱟ ᱡᱤᱱᱤᱥ ᱪᱮᱛᱟᱱ ᱨᱮ ᱱᱮᱛᱟ ᱢᱚᱱᱛᱨᱤ ᱠᱚ ᱠᱟᱹᱢᱤ ᱠᱮᱜᱼᱟ, ᱱᱤᱦᱟᱹᱛᱤ ᱪᱮᱧᱡᱚᱜᱼᱟ, ᱯᱚᱨᱤᱥᱛᱷᱤᱛᱤ ᱪᱮᱧᱡᱚᱜᱼᱟ ᱡᱷᱚᱛᱚ ᱦᱚᱲᱟᱜ ᱜᱮ᱾ ᱟᱨ ᱡᱩᱫᱤ ᱵᱟᱝ ᱠᱚ ᱠᱟᱹᱢᱤ ᱠᱷᱟᱱ ᱫᱚ ᱤᱱᱠᱟᱹ ᱜᱮᱵᱚᱱ ᱛᱟᱦᱮᱱᱟ᱾ ᱱᱚᱣᱟ ᱫᱚ ᱯᱟᱨᱥᱚᱱᱟᱞ ᱮᱠᱥᱯᱤᱨᱤᱭᱮᱱᱥ ᱤᱧᱟᱹᱜ ᱤᱧ ᱞᱟᱹᱭ ᱠᱮᱜᱼᱟ, ᱤᱧᱟᱹᱜ ᱤᱧ ᱞᱟᱹᱭ ᱠᱮᱜᱼᱟ᱾ ᱵᱟᱨ ᱵᱟᱨ ᱢᱟᱲᱟᱝ ᱠᱷᱚᱱᱤᱧ ᱞᱟᱹᱭ ᱟᱹᱜᱩ ᱠᱟᱜᱼᱟ, ᱱᱤᱛ ᱦᱚᱸ ᱢᱩᱪᱟᱹᱫ ᱨᱮ ᱟᱨ ᱢᱤᱫ ᱫᱷᱟᱣ ᱤᱧ ᱞᱟᱹᱭᱮᱜᱼᱟ᱾ ᱵᱩᱞᱩᱝ ᱥᱟᱞᱟᱜ ᱫᱟᱠᱟᱧ ᱡᱚᱢᱮᱫ ᱛᱟᱦᱮᱸᱫ, ᱚᱠᱛᱚ ᱛᱟᱦᱮᱸ ᱠᱟᱱᱟ ᱵᱩᱞᱩᱝ ᱥᱟᱞᱟᱜ ᱫᱟᱠᱟᱧ ᱡᱚᱢᱮᱫ ᱠᱟᱱ ᱛᱟᱦᱮᱸᱫ᱾ ᱛᱟᱲᱟᱢ ᱛᱤᱧ ᱪᱟᱞᱟᱜ ᱠᱟᱱ ᱛᱟᱦᱮᱸᱫᱼᱟ ᱜᱚᱴᱟ, ᱢᱟᱱᱮ ᱵᱚᱥ ᱥᱴᱮᱱᱰ ᱛᱟᱲᱟᱢ ᱛᱤᱧ ᱪᱟᱞᱟᱜᱼᱟ, ᱚᱸᱰᱮ ᱠᱷᱚᱡ ᱵᱚᱥ ᱤᱧ ᱥᱟᱵᱟ, ᱴᱨᱮᱱ ᱤᱧ ᱥᱟᱵᱟ, ᱛᱟᱲᱟᱢ ᱛᱮ ᱜᱚᱴᱟᱧ ᱪᱟᱞᱟᱜ ᱛᱟᱦᱮᱸᱫᱼᱟ, ᱵᱩᱞᱩᱝ ᱥᱟᱞᱟᱜ ᱫᱟᱠᱟᱧ ᱡᱚᱢ ᱛᱟᱦᱮᱸᱫᱼᱟ᱾ ᱢᱤᱢᱤᱫ ᱫᱤᱱ ᱱᱚᱝᱠᱟ ᱯᱚᱡᱤᱥᱚᱱ ᱦᱩᱭ ᱟᱠᱟᱱᱟ, ᱫᱟᱠᱟ ᱦᱚᱸ ᱵᱟᱹᱧ ᱡᱚᱢ ᱛᱟᱦᱮᱸᱫᱼᱟ᱾ ᱦᱚᱲ ᱚᱲᱟᱜ ᱨᱮ ᱵᱚᱞᱚ ᱠᱟᱛᱮᱫ ᱠᱚᱭ ᱠᱟᱛᱮᱫ ᱫᱟᱠᱟᱧ ᱡᱚᱢ ᱠᱟᱜᱼᱟ ᱨᱮᱸᱜᱮᱡ ᱵᱮᱲᱟ ᱨᱮ, ᱚᱲᱟᱜ ᱨᱮᱢᱟ ᱫᱟᱠᱟ ᱩᱛᱩ ᱵᱟᱹᱱᱩᱜᱼᱟ᱾ ᱠᱚᱭ ᱠᱟᱛᱮᱧ ᱡᱚᱢ ᱠᱟᱜᱼᱟ, ᱤᱧ ᱵᱟᱵᱟ ᱛᱟᱹᱠᱤᱱ ᱱᱟᱞᱦᱟ ᱠᱤᱱ ᱪᱟᱞᱟᱣ ᱠᱚᱜᱼᱟ, ᱚᱠᱟᱨᱮᱢ ᱧᱟᱢᱟ ᱫᱟᱠᱟ ᱩᱛᱩ? ᱠᱚᱭ ᱠᱟᱛᱮ ᱤᱧ ᱡᱚᱢ ᱠᱟᱜᱼᱟ᱾ ᱟᱹᱛᱩ ᱴᱚᱞᱟ ᱨᱮᱱ ᱦᱚᱲ ᱥᱟᱹᱠᱷᱤ ᱢᱮᱱᱟᱜ ᱠᱚᱣᱟ, ᱩᱱᱠᱩ ᱦᱚᱲ ᱱᱤᱛᱚᱜ ᱦᱚᱸᱠᱚ ᱞᱟᱹᱭ ᱫᱟᱲᱮᱭᱟᱜᱼᱟ, ᱱᱩᱭ ᱦᱚᱲ ᱟᱞᱮ ᱮᱢᱟᱫᱮ ᱛᱟᱦᱮᱸᱫ ᱟᱞᱮ ᱨᱮᱸᱜᱮᱡ ᱵᱮᱲᱟ ᱨᱮ ᱠᱚᱭ ᱠᱟᱛᱮᱫ, ᱢᱟᱱᱮ ᱟᱡ ᱠᱚᱭᱮᱫ ᱞᱮ ᱛᱟᱦᱮᱸᱫ, ᱠᱚᱭ ᱠᱟᱛᱮ ᱤᱧ ᱡᱚᱢ ᱠᱟᱜᱼᱟ, ᱜᱤᱫᱽᱨᱟᱹ ᱡᱚᱠᱷᱟᱜᱟᱜ ᱠᱟᱛᱷᱟᱧ ᱞᱟᱹᱭᱮᱜᱼᱟ᱾ ᱚᱱᱠᱟᱱ ᱯᱚᱨᱤᱥᱛᱷᱤᱛᱤ ᱠᱷᱚᱡ ᱦᱮᱡ ᱠᱟᱛᱮᱫ ᱚᱲᱟᱜ ᱫᱩᱣᱟᱹᱨᱟᱜ ᱚᱵᱚᱥᱛᱟ ᱵᱟᱝ ᱛᱟᱦᱮᱸ ᱠᱟᱱᱟ᱾ ᱚᱲᱟᱜ ᱫᱩᱣᱟᱹᱨ ᱥᱴᱨᱚᱝ ᱮᱱᱟ ᱱᱟᱥᱮ ᱱᱟᱥᱮ ᱛᱮ᱾ ᱛᱟᱲᱟᱢ ᱠᱷᱚᱱ ᱥᱟᱭᱠᱮᱞ, ᱥᱟᱭᱠᱮᱞ ᱠᱷᱚᱱ ᱢᱚᱴᱚᱨ ᱥᱟᱭᱠᱮᱞ, ᱛᱟᱨᱯᱚᱨᱮ ᱠᱟᱨ ᱠᱚ᱾ ᱤᱱᱠᱚᱢ ᱰᱷᱮᱨᱮᱱ ᱠᱷᱟᱱ ᱪᱮᱫ, ᱯᱚᱨᱤᱥᱛᱷᱤᱛᱤ ᱦᱚᱸ ᱵᱚᱫᱚᱞᱮᱱᱟ᱾ ᱤᱱᱠᱚᱢ ᱰᱷᱮᱨᱮᱱᱟ, ᱞᱟᱠᱡᱟᱨᱤᱭᱟᱥ ᱞᱟᱭᱤᱯᱷ ᱥᱮᱴᱮᱨ ᱤᱫᱤᱭᱮᱱᱟ ᱵᱟᱹᱭ ᱵᱟᱹᱭ ᱛᱮ᱾ ᱤᱱᱠᱚᱢ ᱰᱷᱮᱨᱮᱱᱟ ᱥᱮ, ᱡᱷᱚᱛᱚᱱᱟᱜ ᱯᱨᱚᱵᱞᱮᱢ ᱨᱮᱱᱟᱜ ᱥᱚᱞᱵᱷ ᱤᱫᱤᱭᱮᱱᱟ ᱵᱟᱹᱭ ᱵᱟᱹᱭ ᱛᱮ᱾ ᱟᱨ ᱵᱟᱹᱭ ᱵᱟᱹᱭ ᱛᱮ ᱪᱮᱫ ᱠᱷᱟᱹᱛᱤᱨ ᱥᱚᱞᱵᱷ ᱮᱱᱟ, ᱚᱱᱟ ᱠᱟᱨᱚᱱᱤᱧ ᱯᱟᱸᱡᱟ ᱠᱮᱜᱼᱟ᱾ ᱤᱧᱟᱹᱜ ᱤᱱᱠᱚᱢ ᱪᱤᱠᱟᱹᱛᱮ ᱵᱟᱹᱭ ᱵᱟᱹᱭ ᱛᱮ ᱰᱷᱮᱨ ᱤᱫᱤᱭᱮᱱᱟ, ᱠᱟᱨᱚᱱᱤᱧ ᱧᱮᱞ ᱠᱮᱜᱼᱟ᱾ ᱢᱤᱫᱴᱟᱝ ᱜᱮ ᱠᱟᱨᱚᱱᱤᱧ ᱯᱟᱱᱛᱮ ᱩᱰᱩᱠ ᱠᱮᱜᱼᱟ, ᱚᱞ ᱯᱟᱲᱦᱟᱣ᱾ ᱡᱩᱫᱤ ᱵᱟᱹᱧ ᱚᱞ ᱯᱟᱲᱦᱟᱣ ᱠᱚᱜ, ᱛᱚᱵᱮ ᱫᱚ ᱤᱱᱠᱚᱢ ᱵᱟᱝ ᱰᱷᱮᱨ ᱠᱚᱜ ᱛᱤᱧᱟ᱾ ᱚᱞ ᱯᱟᱲᱦᱟᱣ ᱮᱱᱟᱹᱧ, ᱱᱚᱞᱮᱡᱽ ᱥᱮᱴᱮᱨ ᱟᱹᱫᱤᱧᱟ᱾ ᱱᱤᱛᱚᱜ ᱡᱟᱦᱟᱱᱟᱜ ᱜᱤᱧ ᱵᱤᱡᱽᱱᱮᱥᱮᱜᱼᱟ, ᱟᱭᱰᱤᱭᱟ ᱞᱟᱜᱟᱣ ᱠᱟᱛᱮ ᱤᱧ ᱵᱤᱡᱽᱱᱮᱥᱮᱜᱼᱟ᱾ ᱱᱚᱣᱟ ᱵᱤᱡᱽᱱᱮᱥ ᱫᱚ ᱱᱚᱝᱠᱟ ᱡᱩᱫᱤᱧ ᱠᱚᱨᱟᱣᱟ, 2 ᱴᱟᱠᱟ ᱞᱟᱵᱷᱚᱧ ᱧᱟᱢᱮᱜᱼᱟ᱾ ᱡᱩᱫᱤ ᱱᱷᱟᱝᱠᱟ ᱛᱤᱧ ᱠᱚᱨᱟᱣᱟ, 4 ᱴᱟᱠᱟ ᱞᱟᱵᱷᱚᱧ ᱧᱟᱢᱟ᱾ ᱛᱚᱵᱮ ᱫᱚ ᱤᱧ ᱫᱚ 2 ᱴᱟᱠᱟ ᱫᱚᱨᱠᱟᱨ ᱥᱮ 4 ᱴᱟᱠᱟ ᱫᱚ? ᱤᱧ ᱫᱚ 4 ᱴᱟᱠᱟ ᱞᱟᱵᱷᱚ ᱫᱚᱨᱠᱟᱨ, ᱛᱚᱵᱮ ᱫᱚ ᱱᱷᱟᱝᱠᱟ ᱛᱤᱧ ᱠᱚᱨᱟᱣᱟ᱾ ᱢᱮᱱᱠᱷᱟᱱ ᱚᱠᱚᱭ ᱴᱷᱮᱱ ᱱᱚᱞᱮᱡᱽ ᱵᱟᱹᱱᱩᱜᱼᱟ, 2 ᱴᱟᱠᱟᱭ ᱧᱟᱢᱮᱫ ᱠᱷᱟᱱ ᱫᱚ ᱤᱱᱟᱹ 2 ᱴᱟᱠᱟ ᱨᱮᱜᱮ ᱢᱮᱱᱟᱭᱟ᱾ ᱵᱟᱝᱟ, ᱱᱚᱞᱮᱡᱽ ᱰᱷᱮᱨᱚᱜ ᱠᱷᱟᱱ ᱫᱚ 2 ᱴᱟᱠᱟ ᱪᱤᱠᱟᱹᱛᱮ 4 ᱴᱟᱠᱟᱜᱼᱟ, ᱚᱱᱟ ᱵᱷᱟᱵᱽᱱᱟ ᱦᱤᱡᱩᱜᱼᱟ ᱢᱚᱱᱮ ᱨᱮ᱾ ᱛᱚ ᱚᱱᱮ ᱚᱱᱟᱜᱮ ᱱᱚᱞᱮᱡᱽ ᱧᱟᱢᱮᱱ ᱠᱷᱟᱹᱛᱤᱨ ᱱᱤᱛᱚᱜ ᱵᱟᱹᱭ ᱵᱟᱹᱭ ᱛᱮ ᱤᱧᱟᱹᱜ ᱤᱱᱠᱚᱢ ᱰᱷᱮᱨ ᱮᱱᱟ᱾ ᱚᱱᱟ ᱠᱷᱟᱹᱛᱤᱨ ᱱᱚᱣᱟ ᱠᱟᱛᱷᱟᱧ ᱞᱟᱹᱭ ᱫᱟᱲᱮᱭᱟᱯᱮ ᱠᱟᱱ ᱛᱟᱵᱚᱱᱟ, ᱚᱞ ᱯᱟᱲᱦᱟᱣ ᱜᱮ ᱢᱤᱫᱴᱟᱝ ᱦᱚᱨ ᱰᱟᱦᱟᱨ ᱫᱚ᱾ ᱚᱞ ᱯᱟᱲᱦᱟᱣ ᱡᱩᱫᱤ ᱢᱮᱱᱟᱜᱼᱟ, ᱥᱤᱠᱷᱱᱟᱹᱛᱚᱜᱼᱟ ᱯᱮ ᱡᱩᱫᱤ ᱥᱟᱱᱟᱢ ᱦᱚᱲ ᱠᱚ, ᱱᱤᱦᱟᱹᱛᱤ ᱤᱱᱠᱚᱢ ᱰᱷᱮᱨᱚᱜᱼᱟ ᱟᱨ ᱥᱟᱶᱛᱟ ᱦᱚᱸ ᱵᱟᱹᱭ ᱵᱟᱹᱭ ᱛᱮ ᱨᱟᱠᱟᱵᱚᱜᱼᱟ ᱪᱮᱛᱟᱱ ᱥᱮᱫ, ᱟᱵᱚᱣᱟᱜ ᱯᱚᱨᱤᱥᱛᱷᱤᱛᱤ ᱦᱚᱸ ᱵᱚᱫᱚᱞᱚᱜᱼᱟ᱾ ᱛᱚ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ᱾ ᱡᱩᱫᱤ ᱵᱩᱡᱷᱟᱹᱣ ᱦᱚᱲ ᱢᱟ ᱦᱟᱸᱜ ᱱᱤᱦᱟᱹᱛᱤ ᱯᱮ ᱵᱩᱡᱷᱟᱹᱣᱟ, ᱟᱨ ᱡᱩᱫᱤ ᱵᱟᱝ ᱵᱩᱡᱷᱟᱹᱣ ᱦᱚᱲ ᱠᱷᱟᱱ ᱫᱚ ᱤᱱᱠᱟᱹ ᱜᱮ, ᱤᱧᱟᱹᱜ ᱫᱚ ᱪᱮᱫ ᱦᱚᱸ ᱵᱟᱝ᱾ ᱯᱚᱨᱤᱥᱛᱷᱤᱛᱤ ᱡᱩᱫᱤ ᱴᱷᱤᱠ ᱜᱮᱯᱮ ᱵᱩᱡᱷᱟᱹᱣᱮᱫᱼᱟ ᱱᱤᱝᱠᱟᱹ ᱛᱟᱦᱮᱸ ᱜᱮ, ᱛᱚᱵᱮ ᱫᱚ ᱛᱟᱦᱮᱱ ᱛᱟᱵᱚᱱ ᱯᱮ, ᱚᱥᱩᱵᱤᱫᱷᱟ ᱪᱮᱫ ᱦᱚᱸ ᱵᱟᱝᱟ᱾ ᱟᱨ ᱚᱠᱚᱭ ᱠᱚ ᱡᱩᱫᱤ ᱵᱚᱫᱚᱞᱚᱜ ᱥᱟᱱᱟᱭᱮᱫ ᱯᱮᱭᱟ, ᱵᱟᱹᱭ ᱵᱟᱹᱭ ᱛᱮ ᱤᱱᱠᱚᱢ ᱰᱷᱮᱨ ᱥᱟᱱᱟᱭᱮᱫ ᱯᱮᱭᱟ, ᱠᱤᱥᱟᱹᱬ ᱥᱮᱫ ᱪᱟᱞᱟᱜ ᱥᱟᱱᱟᱭᱮᱫ ᱯᱮᱭᱟ, ᱞᱟᱠᱡᱟᱨᱤᱭᱟᱥ ᱞᱟᱭᱤᱯᱷ ᱢᱮᱱᱴᱮᱱ ᱥᱟᱱᱟᱭᱮᱫ ᱯᱮᱭᱟ, ᱛᱚᱵᱮ ᱫᱚ ᱡᱟᱦᱟᱸ ᱠᱚᱧ ᱞᱟᱹᱭ ᱠᱮᱜᱼᱟ ᱮᱠᱫᱚᱢ ᱥᱟᱹᱨᱤ ᱠᱟᱛᱷᱟ ᱠᱟᱱᱟ᱾ ᱢᱤᱫ ᱫᱷᱟᱣ ᱧᱮᱞ ᱛᱟᱵᱚᱱ ᱯᱮ ᱟᱯᱱᱟᱨ ᱠᱟᱛᱮᱫ ᱱᱚᱣᱟ ᱠᱚ ᱠᱟᱛᱷᱟ ᱥᱟᱹᱨᱤ ᱥᱮ ᱵᱟᱝᱟ, ᱢᱤᱫ ᱫᱷᱟᱣ ᱟᱯᱱᱟᱨ ᱯᱮ, ᱛᱟᱨᱯᱚᱨᱮ ᱧᱮᱞ ᱛᱟᱵᱚᱱ ᱯᱮ, ᱴᱷᱤᱠᱟᱹ ᱫᱟᱲᱮᱭᱟᱜᱼᱟ ᱯᱮ ᱟᱯᱮ ᱛᱮᱜᱮ᱾ ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾